ᱟᱢᱟᱜ ᱦᱚᱲᱢᱚ ᱦᱟᱹᱴᱤᱧ ᱠᱚᱭ ᱱᱟᱯᱟᱭ ᱛᱟᱢᱟ, ᱟᱢᱟᱜ ᱦᱚᱲᱢᱚ ᱦᱟᱹᱴᱤᱧ ᱠᱚᱭ ᱵᱷᱚᱨ ᱛᱟᱢᱟ, ᱟᱢᱟᱜ ᱦᱚᱲᱢᱚ ᱦᱟᱹᱴᱤᱧ ᱨᱮᱭᱟᱜ ᱥᱟᱱᱟᱢ ᱵᱟᱹᱲᱤᱡ ᱟᱜ ᱮ ᱪᱟᱵᱟᱭ ᱛᱟᱢᱟ᱾ ᱩᱱᱤᱜᱮ ᱟᱢ ᱨᱮᱱ ᱵᱟᱵᱟᱧᱪᱟᱣᱤᱡ ᱫᱚ, ᱩᱱᱤᱜᱮ ᱟᱢ ᱨᱮᱱ ᱜᱚᱲᱚᱭᱤᱡ ᱫᱚ᱾ ᱫᱩᱞᱟᱹᱲ ᱡᱤᱥᱩ ᱢᱟᱹᱥᱤ ᱴᱷᱮᱱ ᱛᱮᱦᱮᱧ ᱠᱚᱭᱚᱜ ᱢᱮ᱾ ᱛᱮᱦᱮᱧ ᱱᱚᱰᱮ ᱯᱮ ᱦᱮᱡ ᱟᱠᱟᱱ ᱥᱟᱱᱟᱢ ᱫᱩᱞᱟᱹᱲᱤᱭᱟᱹ ᱜᱚ ᱵᱟᱵᱟ ᱵᱚᱭᱦᱟ ᱢᱤᱥᱨᱟ ᱠᱚ ᱛᱤᱧ, ᱟᱯᱮᱭᱟᱜ ᱨᱟᱹᱯᱩᱫ ᱢᱚᱱᱟᱱ ᱠᱚ ᱩᱱᱤ ᱫᱚᱭ ᱵᱟᱹᱫᱷᱤ ᱛᱟᱯᱮᱭᱟ ᱟᱨ ᱮ ᱵᱩᱜᱤ ᱯᱮᱭᱟ᱾ ᱡᱤᱥᱩ ᱢᱟᱹᱥᱤᱭᱮ ᱵᱩᱜᱤ ᱯᱮᱭᱟ᱾ ᱡᱤᱥᱩ ᱢᱟᱹᱥᱤᱭᱮ ᱢᱚᱡᱽ ᱯᱮ ᱠᱟᱱᱟ᱾ ᱟᱭᱢᱟ ᱦᱚᱲ ᱩᱠᱩᱨᱤᱡ ᱛᱟᱭ ᱚᱠᱟᱨᱮ ᱵᱟᱵᱟᱧᱪᱟᱣᱤᱡ ᱫᱚ? ᱩᱠᱩᱨᱤᱡ ᱛᱟᱭ ᱚᱠᱟᱨᱮ ᱡᱤᱥᱩ ᱫᱚ? ᱛᱮᱦᱮᱧ ᱡᱤᱥᱩ ᱫᱚ ᱟᱢᱮ ᱵᱩᱜᱤᱭᱮᱫ ᱢᱮ ᱠᱟᱱᱟ᱾ ᱛᱮᱦᱮᱧ ᱟᱢᱟᱜ ᱞᱟᱸᱜᱟ ᱫᱚ ᱡᱤᱥᱩᱭᱮ ᱪᱟᱵᱟᱭᱮᱫ ᱠᱟᱱ ᱛᱟᱢᱟ᱾ वह थके हुए को बल देता है और शक्तिहीन को बहुत सामर्थ देता है। ᱟᱹᱰᱤ ᱩᱛᱟᱹᱨ ᱫᱟᱲᱮ ᱮᱢᱟᱢᱟ, ᱟᱹᱰᱤ ᱩᱛᱟᱹᱨ ᱫᱟᱲᱮ ᱮᱢᱟᱢᱟ᱾ ᱛᱮᱦᱮᱧ ᱱᱩᱱᱟᱹᱜ ᱰᱷᱮᱨ ᱫᱟᱲᱮ ᱡᱤᱥᱩ ᱢᱟᱹᱥᱤ ᱮᱢᱟᱢᱟ, ᱚᱠᱟ ᱫᱚ ᱵᱟᱢ ᱧᱮᱞ ᱟᱠᱟᱫ᱾ ᱛᱮᱦᱮᱧ ᱟᱢ ᱢᱮᱱᱟ, "ᱚᱠᱟ ᱠᱷᱚᱡ ᱡᱮ ᱵᱩᱜᱤᱭᱮᱱ ᱵᱟᱹᱧ ᱵᱩᱡᱷᱟᱹᱣ ᱞᱮᱫᱟ, ᱚᱠᱚᱭ ᱪᱚᱭ ᱢᱚᱡᱽ ᱠᱤᱫᱤᱧ ᱵᱟᱹᱧ ᱧᱮᱞ ᱟᱠᱟᱫᱟ᱾" ᱛᱮᱦᱮᱧ ᱡᱤᱥᱩᱭᱮ ᱢᱚᱡᱽ ᱮᱫ ᱢᱮ ᱠᱟᱱᱟ, ᱟᱨ ᱡᱤᱥᱩᱭᱮ ᱫᱟᱲᱮ ᱦᱚᱪᱚᱭᱮᱫ ᱢᱮ ᱠᱟᱱᱟ, ᱟᱨ ᱡᱤᱥᱩᱭᱮ ᱫᱩᱞᱟᱹᱲᱮᱫ ᱢᱮ ᱠᱟᱱᱟ, ᱟᱨ ᱡᱤᱥᱩᱭᱮ ᱵᱷᱚᱨᱟᱢ ᱠᱟᱱᱟ, ᱡᱤᱥᱩᱭᱮ ᱜᱚᱲᱚᱣᱟᱢ ᱠᱟᱱᱟ᱾ ᱡᱤᱥᱩ ᱢᱟᱹᱥᱤ ᱜᱮ ᱟᱢᱮ ᱫᱟᱲᱮ ᱦᱚᱪᱚᱭᱮᱫ ᱢᱮᱭᱟ, ᱡᱤᱥᱩ ᱢᱟᱹᱥᱤ ᱜᱮ ᱟᱢᱮ ᱢᱟᱨᱥᱟᱞᱟᱢ ᱠᱟᱱᱟ᱾ ᱟᱢᱟᱜ ᱚᱱᱛᱚᱨ ᱨᱮ, ᱟᱢᱟᱜ ᱟᱛᱢᱟ ᱨᱮ ᱡᱤᱥᱩᱣᱟᱜ ᱢᱟᱨᱥᱟᱞ ᱛᱮᱦᱮᱧ ᱦᱮᱡ ᱟᱠᱟᱱᱟ᱾ ᱚᱱᱟᱛᱮ ᱛᱮᱦᱮᱧ ᱢᱟ ᱦᱩᱫᱤᱥᱚᱜ ᱢᱮ, ᱡᱤᱥᱩ ᱟᱢᱮ ᱵᱩᱜᱤ ᱢᱮᱭᱟ, ᱡᱤᱥᱩ ᱟᱢᱮ ᱢᱚᱡᱽ ᱢᱮᱭᱟ, ᱡᱤᱥᱩ ᱟᱢᱮ ᱱᱟᱯᱟᱭ ᱢᱮᱭᱟ, ᱡᱤᱥᱩ ᱟᱢᱮ ᱫᱟᱲᱮ ᱦᱚᱪᱚ ᱢᱮᱭᱟ᱾ ᱡᱤᱥᱩ ᱴᱷᱮᱱ ᱵᱷᱚᱨᱥᱟᱜ ᱢᱮ ᱟᱨ ᱠᱚᱭᱚᱜ ᱢᱮ᱾ ᱡᱤᱥᱩ ᱟᱢ ᱪᱮᱛᱟᱱ ᱨᱮ ᱟᱹᱰᱤ ᱜᱟᱱ ᱵᱷᱚᱨ ᱫᱟᱱᱮ ᱟᱹᱜᱩ ᱟᱠᱟᱫᱟ, ᱟᱹᱰᱤ ᱜᱟᱱ ᱢᱟᱨᱥᱟᱞ ᱠᱚᱭ ᱟᱹᱜᱩ ᱟᱠᱟᱫᱟ᱾ ᱚᱱᱟᱛᱮ ᱛᱮᱦᱮᱧ ᱚᱱᱛᱚᱨ ᱵᱷᱤᱛᱨᱤ ᱠᱷᱚᱱ ᱟᱢ ᱨᱮᱱ ᱤᱥᱚᱨ ᱥᱟᱨᱦᱟᱣᱮ᱾ ᱫᱮᱞᱟ ᱩᱱᱤ ᱴᱷᱮᱱ ᱥᱩᱨᱩᱜ ᱢᱮ, ᱫᱮᱞᱟ ᱩᱱᱤ ᱴᱷᱮᱱ ᱠᱚᱭᱚᱜ ᱢᱮ, ᱫᱮᱞᱟ ᱩᱱᱤ ᱴᱷᱮᱱ ᱵᱤᱱᱛᱤ ᱢᱮ᱾ ᱡᱤᱥᱩ ᱢᱟᱹᱥᱤ ᱟᱢᱮ ᱵᱮᱸᱜᱮᱫ ᱠᱚᱣᱟᱜ ᱢᱮᱭᱟ, ᱛᱮᱦᱮᱧ ᱵᱟᱭ ᱟᱲᱟᱜ ᱜᱤᱰᱤ ᱠᱟᱢᱟ᱾ ᱟᱢᱟᱜ ᱯᱟᱹᱛᱭᱟᱹᱣ ᱮ ᱵᱮᱸᱜᱮᱫ ᱟᱜ ᱠᱟᱱᱟ᱾ ᱡᱤᱥᱩ ᱢᱟᱹᱥᱤ ᱟᱢᱟᱜ ᱯᱟᱹᱛᱭᱟᱹᱣ ᱮ ᱵᱮᱸᱜᱮᱫ ᱟᱜ ᱠᱟᱱᱟ, ᱟᱨ ᱚᱱᱟ ᱯᱟᱹᱛᱭᱟᱹᱣ ᱛᱮᱜᱮ ᱛᱮᱦᱮᱧ ᱮᱢ ᱵᱩᱜᱤᱜ ᱠᱟᱱᱟ, ᱟᱨ ᱚᱱᱟ ᱯᱟᱹᱛᱭᱟᱹᱣ ᱞᱮᱠᱟᱛᱮ ᱛᱮᱦᱮᱧ ᱡᱤᱥᱩ ᱟᱢᱮ ᱵᱷᱚᱨᱟᱢ ᱠᱟᱱᱟ᱾ ᱦᱟᱞᱮᱞᱩᱭᱟ᱾ ᱚᱱᱟᱛᱮ ᱛᱮᱦᱮᱧ ᱟᱢ ᱫᱚ ᱚᱱᱛᱚᱨ ᱵᱷᱤᱛᱨᱤ ᱠᱷᱚᱱ ᱟᱢ ᱨᱮᱱ ᱤᱥᱚᱨ ᱡᱤᱥᱩ ᱢᱟᱹᱥᱤ ᱵᱟᱲᱮ ᱥᱟᱨᱦᱟᱣᱮ, ᱡᱤᱥᱩ ᱢᱟᱹᱥᱤ ᱴᱷᱮᱱ ᱵᱟᱲᱮ ᱡᱤᱢᱟᱹᱜ ᱢᱮ᱾ ᱟᱢᱟᱜ ᱡᱚᱛᱚᱣᱟᱜ ᱠᱚᱥᱴᱚ ᱟᱨ ᱡᱚᱛᱚᱣᱟᱜ ᱫᱩᱠ ᱠᱚ ᱞᱟᱹᱭ ᱟᱛᱟᱭ ᱢᱮ᱾ ᱟᱢᱮᱢ ᱞᱟᱸᱜᱟᱣ ᱟᱠᱟᱱᱟ, ᱟᱢᱮ ᱡᱤᱥᱩ ᱢᱟᱹᱥᱤᱭᱮ ᱫᱟᱲᱮ ᱦᱚᱪᱚᱭᱮᱫ ᱢᱮᱭᱟ᱾ ᱟᱢᱟᱜ ᱞᱟᱸᱜᱟ ᱡᱤᱥᱩ ᱢᱟᱹᱥᱤᱭᱮ ᱪᱟᱵᱟᱭ ᱛᱟᱢᱟ ᱟᱨᱮ ᱫᱟᱲᱮ ᱦᱚᱪᱚ ᱢᱮᱭᱟ᱾ ᱛᱮᱦᱮᱧ ᱧᱮᱞ ᱢᱮ, ᱟᱹᱰᱤ ᱩᱛᱟᱹᱨ ᱦᱚᱲ ᱱᱚᱰᱮ ᱞᱟᱸᱜᱟᱣ ᱟᱠᱟᱱ ᱠᱚᱵᱚᱱ ᱦᱮᱡ ᱟᱠᱟᱱᱟ᱾ ᱟᱹᱰᱤ ᱩᱛᱟᱹᱨ ᱠᱚ ᱱᱚᱰᱮ ᱞᱟᱸᱜᱟᱣ ᱟᱠᱟᱱ ᱠᱚᱵᱚᱱ ᱦᱮᱡ ᱟᱠᱟᱱᱟ, ᱟᱨ ᱡᱤᱥᱩ ᱫᱚ ᱟᱵᱚᱣᱟᱜ ᱞᱟᱸᱜᱟᱭ ᱪᱟᱵᱟᱭ ᱛᱟᱵᱚᱱᱟ᱾ ᱡᱤᱥᱩ ᱫᱚ ᱟᱵᱚᱭᱮ ᱫᱟᱲᱮ ᱦᱚᱪᱚ ᱵᱚᱱᱟ, ᱡᱤᱥᱩ ᱫᱚ ᱟᱵᱚᱭᱮ ᱵᱷᱳᱨ ᱵᱚᱱᱟ, ᱡᱤᱥᱩ ᱫᱚ ᱟᱵᱚᱭᱮ ᱢᱟᱨᱥᱟᱞ ᱵᱚᱱᱟ᱾ ᱚᱱᱟᱛᱮ ᱱᱚᱰᱮ ᱢᱮᱱᱮᱫ ᱠᱟᱱᱟ, ᱱᱚᱜᱼᱚᱭ ᱯᱟᱲᱦᱟᱣ ᱟᱸᱡᱚᱢᱟᱜ ᱵᱚᱱ, वह थके हुए को बल देता है और शक्तिहीन को बहुत सामर्थ देता है। ᱟᱹᱰᱤ ᱩᱛᱟᱹᱨ ᱫᱟᱲᱮ ᱮᱢᱟ ᱠᱚ ᱠᱟᱱᱟ᱾ ᱛᱮᱦᱮᱧ ᱟᱢ ᱦᱚᱸ ᱫᱟᱲᱮ ᱮᱢᱟᱢ ᱠᱟᱱᱟ᱾ ᱛᱮᱦᱮᱧ ᱟᱢᱟᱜ ᱨᱩᱣᱟᱹ ᱫᱚ ᱪᱟᱵᱟᱭᱮᱱ ᱛᱟᱢᱟ᱾ ᱛᱮᱦᱮᱧ ᱟᱢᱟᱜ ᱵᱤᱢᱟᱨᱤ ᱪᱟᱵᱟᱭᱮᱱᱟ᱾ ᱛᱮᱦᱮᱧ ᱟᱢᱟᱜ ᱠᱚᱥᱴᱚ ᱪᱟᱵᱟᱭᱮᱱᱟ᱾ ᱛᱮᱦᱮᱧ ᱟᱢ ᱨᱮᱱ ᱢᱤᱢᱤᱫ ᱵᱟᱹᱭᱨᱤ ᱠᱚᱫᱚ ᱠᱚ ᱚᱪᱚᱜ ᱮᱱᱟ᱾ ᱫᱷᱟᱹᱨᱛᱤ ᱨᱮ ᱦᱟᱞᱮᱞᱩᱭᱟ᱾ ᱛᱮᱦᱮᱧ ᱟᱵᱚ ᱫᱚ ᱩᱱᱤ ᱵᱚᱱ ᱯᱟᱸᱡᱟᱭᱮᱫᱮ ᱠᱟᱱᱟ᱾ ᱛᱮᱦᱮᱧ ᱟᱵᱚ ᱫᱚ ᱩᱱᱤ ᱵᱚᱱ ᱯᱟᱸᱡᱟᱭᱮᱫᱮ ᱠᱟᱱᱟ ᱟᱨ ᱚᱱᱟᱛᱮ ᱛᱮᱦᱮᱧ ᱟᱵᱚᱨᱮ ᱡᱟᱭᱡᱩᱜᱽ ᱡᱤᱭᱚᱱ ᱢᱟᱨᱥᱟᱞ ᱫᱚ ᱢᱮᱱᱟᱜᱼᱟ᱾ ᱟᱨ ᱱᱚᱣᱟ ᱢᱟᱨᱥᱟᱞ ᱦᱮᱱᱟᱜ ᱛᱟᱵᱚᱱ ᱤᱭᱟᱹᱛᱮ ᱛᱮᱦᱮᱧ ᱟᱵᱚ ᱫᱚ ᱢᱩᱥᱠᱤᱞᱟᱜ ᱠᱷᱚᱱ ᱵᱟᱧᱪᱟᱣ ᱟᱠᱟᱱ ᱵᱚᱱ ᱛᱟᱦᱮᱱ ᱠᱟᱱᱟ᱾ ᱛᱮᱦᱮᱧ ᱡᱤᱥᱩ ᱫᱚ ᱫᱷᱟᱹᱨᱛᱤ ᱨᱮᱱ ᱢᱟᱨᱥᱟᱞ ᱠᱟᱱᱟᱭ, ᱢᱮᱱᱮᱫ ᱠᱟᱱᱟᱭ, "ᱤᱧ ᱠᱟᱹᱱᱟᱹᱧ ᱫᱷᱟᱹᱨᱛᱤ ᱨᱮᱱ ᱢᱟᱨᱥᱟᱞ᱾" ᱟᱨ ᱤᱧ ᱠᱚ ᱯᱟᱸᱡᱟᱭᱤᱫᱤᱧ ᱠᱟᱱ ᱦᱚᱲ ᱫᱚ ᱡᱟᱭᱡᱩᱜᱽ ᱦᱟᱹᱵᱤᱡ ᱢᱟᱨᱥᱟᱞ ᱛᱟᱦᱮᱱ ᱛᱟᱠᱚᱣᱟ᱾ ᱛᱤᱱᱟᱹᱜ ᱦᱚᱲ ᱡᱤᱥᱩ ᱠᱚ ᱯᱟᱸᱡᱟᱭᱮᱫᱮ ᱠᱟᱱᱟ, ᱩᱱᱠᱩ ᱨᱮ ᱡᱟᱭᱡᱩᱜᱽ ᱦᱟᱹᱵᱤᱡ ᱢᱟᱨᱥᱟᱞ ᱫᱚ ᱛᱟᱦᱮᱱ ᱠᱟᱱᱟ᱾ ᱟᱨ ᱚᱱᱟ ᱢᱟᱨᱥᱟᱞ ᱛᱮ ᱛᱮᱦᱮᱧ ᱵᱟᱧᱪᱟᱣ ᱠᱚ ᱧᱟᱢᱮᱫ ᱠᱟᱱᱟ᱾ ᱚᱱᱟᱛᱮ ᱛᱮᱦᱮᱧ ᱟᱢ ᱫᱚ ᱜᱚᱴᱟ ᱢᱚᱱᱮᱛᱮ, ᱜᱚᱴᱟ ᱡᱤᱣᱤᱛᱮ, ᱜᱚᱴᱟ ᱫᱟᱲᱮᱛᱮ ᱯᱨᱚᱵᱷᱩ ᱟᱢ ᱨᱮᱱ ᱤᱥᱚᱨ ᱥᱟᱨᱦᱟᱣᱮᱢ᱾ ᱯᱨᱚᱵᱷᱩ ᱟᱢ ᱨᱮᱱ ᱤᱥᱚᱨ ᱥᱟᱨᱦᱟᱣᱮᱢ, ᱩᱱᱤ ᱴᱷᱮᱱ ᱠᱚᱭ ᱡᱚᱝ ᱢᱮ, ᱩᱱᱤ ᱴᱷᱮᱱ ᱵᱤᱱᱛᱤ ᱢᱮ, ᱩᱱᱤᱭᱟᱜ ᱧᱩᱛᱩᱢ ᱧᱩᱢ ᱛᱟᱭ ᱢᱮ, ᱩᱱᱤ ᱟᱢᱮ ᱵᱟᱧᱪᱟᱣ ᱢᱮᱭᱟ, ᱟᱢᱮ ᱵᱩᱜᱤ ᱢᱮᱭᱟ, ᱟᱢᱮ ᱫᱩᱞᱟᱹᱲ ᱢᱮᱭᱟ, ᱟᱢᱮ ᱵᱷᱚᱨ ᱟᱢᱟ᱾ ᱮᱱᱛᱮ ᱯᱨᱚᱵᱷᱩ ᱡᱤᱥᱩ ᱢᱟᱹᱥᱤ ᱴᱷᱮᱱᱮᱢ ᱦᱮᱡ ᱟᱠᱟᱱᱟ ᱟᱨ ᱚᱱᱛᱚᱨ ᱵᱷᱤᱛᱨᱤ ᱠᱷᱚᱱ ᱟᱢ ᱫᱚ ᱩᱱᱤᱭᱮᱢ ᱥᱟᱨᱦᱟᱣᱮ ᱠᱟᱱᱟ᱾ ᱚᱱᱟᱛᱮ ᱡᱤᱥᱩ ᱫᱚ ᱟᱢᱮ ᱯᱷᱩᱨᱟᱢ ᱠᱟᱱᱟ᱾ ᱟᱢᱟᱜ ᱨᱩᱣᱟᱹ ᱦᱟᱹᱥᱩ ᱫᱚ ᱡᱤᱥᱩᱭᱮ ᱪᱟᱵᱟᱭᱮᱫ ᱛᱟᱢᱟ᱾ ᱚᱱᱟᱛᱮ ᱛᱮᱦᱮᱧ ᱟᱢ ᱫᱚ ᱡᱤᱥᱩ ᱢᱟᱹᱥᱤ ᱥᱟᱨᱦᱟᱣᱮ᱾ ᱮᱱᱛᱮ ᱡᱤᱥᱩ ᱵᱮᱜᱚᱨ ᱛᱮ ᱵᱟᱧᱪᱟᱣ ᱫᱚ ᱚᱦᱚ ᱜᱮᱢ ᱧᱟᱢ ᱠᱮᱭᱟ᱾ ᱡᱤᱥᱩ ᱵᱮᱜᱚᱨ ᱛᱮ ᱵᱷᱳᱨ ᱫᱚ ᱚᱦᱚ ᱜᱮᱢ ᱧᱟᱢ ᱠᱮᱭᱟ᱾ ᱚᱱᱟᱛᱮ ᱛᱮᱦᱮᱧ ᱟᱢ ᱨᱮᱱ ᱤᱥᱚᱨ ᱴᱷᱮᱱ ᱠᱚᱭ ᱢᱮ᱾ ᱚᱱᱟᱛᱮ ᱢᱮᱱᱮᱫ ᱠᱟᱱᱟ, "अपना बोझ यहोवा पर डाल दे, वह तुझे संभालेगा, और वो धर्मी को कभी ना टलने देगा।" ᱩᱱᱤ ᱛᱤᱥ ᱦᱚᱸ ᱢᱩᱥᱠᱤᱞᱟᱜ ᱨᱮ ᱵᱟᱭ ᱯᱟᱲᱟᱣ ᱦᱚᱪᱚ ᱢᱟ᱾ ᱵᱷᱚᱡᱚᱱ ᱥᱚᱝᱦᱤᱛᱟ 44 ᱨᱮᱭᱟᱜ 22 ᱨᱮ ᱢᱮᱱᱮᱫ ᱠᱟᱱᱟ, ᱵᱷᱚᱡᱚᱱ ᱥᱚᱝᱦᱤᱛᱟ 44 ᱨᱮᱭᱟᱜ 22 ᱨᱮ ᱢᱮᱱᱮᱫ ᱠᱟᱱᱟ, ᱟᱸᱡᱚᱢ ᱯᱮ, ᱟᱢ ᱫᱚ ᱯᱨᱚᱵᱷᱩ ᱜᱮ ᱞᱟᱫᱮᱭᱟᱭ ᱢᱮ, ᱩᱱᱤ ᱫᱚ ᱵᱟᱠᱷᱨᱟ ᱟᱠᱟᱭ ᱩᱱᱤ ᱛᱤᱥ ᱦᱚᱸ ᱢᱩᱥᱠᱤᱞ ᱨᱮ ᱵᱟᱭ ᱯᱟᱲᱟᱣ ᱦᱚᱪᱚᱭᱟ᱾ ᱥᱮᱨᱮᱧ ᱯᱩᱛᱷᱤ 55:22 ᱨᱮ ᱢᱮᱱᱮᱫ ᱠᱟᱱᱟ, "अपना बोझ यहोवा पर डाल दे, वह तुझे संभालेगा, वह धर्मी को कभी टलने ना देगा।" ᱫᱷᱚᱨᱚᱢ ᱦᱚᱲ ᱠᱚᱫᱚ ᱛᱤᱥ ᱦᱚᱸ ᱢᱩᱥᱠᱤᱞ ᱨᱮ ᱵᱟᱭ ᱯᱟᱲᱟᱣ ᱦᱚᱪᱚ ᱢᱟ᱾ ᱛᱮᱦᱮᱧ ᱟᱢ ᱫᱚᱢ ᱫᱷᱚᱨᱚᱢ ᱜᱮᱭᱟ, ᱟᱢ ᱫᱚ ᱡᱤᱥᱩᱢ ᱯᱟᱸᱡᱟᱭᱮᱫᱮ ᱠᱟᱱᱟ, ᱟᱢ ᱫᱚ ᱡᱤᱥᱩᱣᱟᱜ ᱧᱩᱛᱩᱢᱮᱢ ᱧᱩᱢᱮᱫ ᱛᱟᱭᱟ, ᱟᱢ ᱫᱚ ᱡᱤᱥᱩᱣᱟᱜ ᱧᱩᱛᱩᱢ ᱨᱮᱢ ᱯᱟᱹᱛᱭᱟᱹᱣ ᱠᱟᱱᱟ, ᱟᱢ ᱫᱚ ᱡᱤᱥᱩᱣᱟᱜ ᱧᱩᱛᱩᱢ ᱮᱢ ᱥᱟᱨᱦᱟᱣᱮᱫ ᱠᱟᱱ ᱛᱟᱭᱟ᱾ ᱚᱱᱟᱛᱮ ᱢᱩᱥᱠᱤᱞ ᱨᱮ ᱵᱟᱭ ᱯᱟᱲᱟᱣ ᱦᱚᱪᱚ ᱢᱟ᱾ ᱫᱤᱱ ᱨᱟᱛ ᱮᱢ ᱠᱚᱭ ᱡᱚᱝᱮᱫ ᱠᱟᱱᱟ, ᱫᱤᱱ ᱨᱟᱛ ᱮᱢ ᱠᱟᱥᱛᱟᱜ ᱠᱟᱱᱟ, ᱡᱤᱥᱩ ᱴᱷᱮᱱ ᱮᱢ ᱡᱤᱢᱟᱹᱜ ᱠᱟᱱᱟ, ᱟᱢᱟᱜ ᱜᱷᱟᱨᱚᱸᱡᱽ ᱨᱮᱭᱟᱜ ᱡᱚᱛᱚᱣᱟᱜ ᱮᱢ ᱞᱟᱹᱭᱟᱭ ᱠᱟᱱᱟ, ᱟᱢᱟᱜ ᱦᱚᱲᱢᱚ ᱨᱮᱭᱟᱜ ᱡᱚᱛᱚᱣᱟᱜ ᱮᱢ ᱡᱤᱢᱟᱹᱣᱟᱭ ᱠᱟᱱᱟ᱾ ᱚᱱᱟᱛᱮ ᱛᱤᱥ ᱦᱚᱸ ᱵᱟᱭ ᱢᱩᱥᱠᱤᱞ ᱨᱮ ᱯᱟᱲᱟᱣ ᱦᱚᱪᱚ ᱢᱟ ᱡᱤᱥᱩ ᱢᱟᱹᱥᱤ᱾ ᱱᱤᱛ ᱦᱚᱸ ᱠᱚᱭ ᱡᱚᱝ ᱨᱮ ᱢᱮᱱᱟᱜ ᱢᱮᱭᱟ, ᱱᱤᱛ ᱦᱚᱸ ᱵᱤᱱᱛᱤ ᱨᱮ ᱢᱮᱱᱟᱜ ᱢᱮᱭᱟ, ᱱᱤᱛ ᱦᱚᱸ ᱡᱤᱥᱩ ᱥᱟᱢᱟᱝ ᱨᱮᱢ ᱫᱩᱲᱩᱵ ᱟᱠᱟᱱ ᱜᱮᱭᱟ, ᱱᱤᱛ ᱦᱚᱸᱢ ᱦᱩᱫᱤᱥᱚᱜ ᱠᱟᱱᱟ, ᱡᱤᱥᱩ ᱤᱧᱮ ᱵᱩᱜᱤᱭᱮᱫᱤᱧ ᱠᱟᱱᱟ, ᱡᱤᱥᱩ ᱤᱧᱮ ᱢᱚᱡᱽ ᱠᱟᱹᱧ ᱠᱟᱱᱟ ᱦᱟᱸᱜ, ᱡᱤᱥᱩ ᱤᱧᱮ ᱱᱟᱯᱟᱭ ᱠᱟᱹᱧ ᱠᱟᱱᱟ ᱦᱟᱸᱜ᱾ ᱟᱫᱚ ᱚᱱᱟᱛᱮ ᱡᱤᱥᱩ ᱟᱢᱟᱜ ᱠᱚᱭ ᱡᱚᱝ ᱠᱚᱫᱚᱭ ᱟᱸᱡᱚᱢᱮᱫ ᱛᱟᱢᱟ᱾ ᱟᱢᱟᱜ ᱢᱚᱱᱮ ᱨᱮ ᱛᱤᱱᱟᱹᱜ ᱯᱟᱹᱛᱭᱟᱹᱣ ᱢᱮᱱᱟᱜ ᱛᱟᱢᱟ, ᱡᱤᱥᱩ ᱫᱚ ᱡᱚᱛᱚᱭᱮ ᱵᱮᱸᱜᱮᱫ ᱟᱛᱟᱢ ᱠᱟᱱᱟ᱾ ᱡᱤᱥᱩ ᱴᱷᱮᱱ ᱠᱚᱭ ᱢᱮ ᱟᱨ ᱞᱟᱹᱭᱟᱭ ᱢᱮ, ᱡᱤᱥᱩ ᱢᱟᱹᱥᱤ᱾ ᱮᱱᱛᱮ ᱡᱤᱥᱩ ᱢᱩᱥᱠᱤᱞ ᱨᱮ ᱵᱟᱭ ᱯᱟᱲᱟᱣ ᱦᱚᱪᱚ ᱠᱚ ᱠᱟᱱᱟ, ᱫᱩᱠ ᱨᱮ ᱵᱟᱭ ᱯᱟᱲᱟᱣ ᱦᱚᱪᱚ ᱠᱚ ᱠᱟᱱᱟ, ᱠᱚᱥᱴᱚ ᱨᱮ ᱵᱟᱭ ᱯᱟᱲᱟᱣ ᱦᱚᱪᱚ ᱠᱚ ᱠᱟᱱᱟ, ᱢᱩᱥᱠᱤᱞ ᱨᱮ ᱵᱟᱭ ᱯᱟᱲᱟᱣ ᱦᱚᱪᱚ ᱠᱚ ᱠᱟᱱᱟ, ᱵᱟᱹᱲᱤᱡᱟᱜ ᱨᱮ ᱵᱟᱭ ᱛᱟᱦᱮᱸ ᱦᱚᱪᱚ ᱠᱚ ᱠᱟᱱᱟ᱾ ᱞᱟᱸᱜᱟ ᱟᱠᱟᱱ ᱠᱚ ᱡᱤᱥᱩ ᱫᱚᱭ ᱚᱣᱟᱨ ᱠᱚᱣᱟ᱾ ᱛᱮᱦᱮᱧ ᱟᱢ ᱦᱚᱸᱢ ᱞᱟᱸᱜᱟᱣ ᱟᱠᱟᱱᱟ, ᱛᱮᱦᱮᱧ ᱟᱢ ᱦᱚᱸ ᱠᱚᱥᱴᱚ ᱨᱮᱭᱟᱜ ᱡᱤᱱᱫᱜᱤᱢ ᱠᱷᱮᱢᱟᱣᱮᱫ ᱠᱟᱱᱟ, ᱠᱚᱥᱴᱚ ᱨᱮᱭᱟᱜ ᱡᱤᱭᱚᱱ ᱨᱮ ᱢᱮᱱᱟᱜ ᱢᱮᱭᱟ᱾ ᱛᱮᱦᱮᱧ ᱡᱤᱥᱩ ᱢᱟᱹᱥᱤ ᱚᱱᱟ ᱠᱚᱥᱴᱚᱭ ᱪᱟᱵᱟᱭ ᱛᱟᱢᱟ᱾ ᱚᱱᱟᱛᱮ ᱛᱮᱦᱮᱧ ᱠᱚᱭ ᱡᱚᱝ ᱢᱮ, ᱞᱟᱹᱭᱟᱭ ᱢᱮ ᱟᱢ ᱪᱮᱫ ᱠᱚ ᱡᱟᱹᱨᱩᱲᱟᱢ ᱠᱟᱱᱟ, ᱥᱚᱫᱚᱨ ᱢᱮ ᱟᱢ ᱪᱮᱫ ᱠᱚ ᱡᱟᱹᱨᱩᱲᱟᱢ ᱠᱟᱱᱟ᱾ ᱡᱤᱥᱩ ᱢᱟᱹᱥᱤ ᱴᱷᱮᱱ ᱟᱢ ᱥᱚᱫᱚᱨ ᱢᱮ, ᱟᱞᱚᱢ ᱩᱠᱩᱭᱟ, ᱟᱞᱚ ᱵᱟᱝ ᱞᱟᱹᱭ ᱫᱚ ᱵᱟᱝ ᱵᱮᱥ ᱫᱚ ᱞᱟᱹᱭ ᱨᱮᱭᱟᱜ ᱠᱩᱨᱩᱢᱩᱴᱩᱭ ᱢᱮ᱾ ᱟᱢᱮᱢ ᱞᱟᱹᱭ ᱞᱮᱨᱮ, ᱟᱢᱮᱢ ᱠᱚᱭ ᱞᱮᱨᱮ, ᱟᱢᱮᱢ ᱵᱤᱱᱛᱤ ᱞᱮᱨᱮ, ᱡᱤᱥᱩ ᱡᱚᱛᱚᱣᱟᱜ ᱠᱟᱹᱢᱤᱭᱮ ᱯᱩᱨᱟᱹᱣ ᱛᱟᱢᱟ᱾ ᱛᱮᱦᱮᱧ ᱚᱱᱟᱛᱮ ᱡᱤᱥᱩ ᱢᱟᱹᱥᱤ ᱱᱚᱰᱮ ᱵᱷᱟᱡᱟᱱ ᱥᱟᱹᱦᱤᱛᱟ ᱨᱮᱭ ᱢᱮᱱ ᱠᱮᱫᱟ, ᱱᱚᱜᱼᱚᱭ ᱯᱟᱲᱦᱟᱣ ᱟᱸᱡᱚᱢᱟ ᱵᱚᱱ᱾ 55 ᱨᱮᱭᱟᱜ 22 ᱨᱮ ᱢᱮᱱ ᱠᱮᱫᱟ, "अपना बोझ यहोवा पर डाल दे", ᱟᱢᱟᱜ ᱵᱚᱡᱷᱟ ᱫᱚ ᱡᱤᱥᱩ ᱢᱟᱹᱥᱤ ᱴᱷᱮᱱ ᱡᱤᱢᱟᱹ ᱠᱟᱜ ᱢᱮ, "और वह तुझे संभालेगा", ᱟᱨ ᱩᱱᱤ ᱫᱚ ᱟᱢᱮ ᱥᱟᱢᱵᱷᱟᱣ ᱢᱮᱭᱟ᱾ "वह धर्मी को कभी टलने ना देगा।" ᱫᱷᱚᱨᱚᱢ ᱦᱚᱲ ᱠᱚᱫᱚ ᱛᱤᱥ ᱦᱚᱸ ᱢᱩᱥᱠᱤᱞ ᱨᱮ ᱵᱟᱭ ᱯᱟᱲᱟᱣ ᱦᱚᱪᱚ ᱠᱚᱣᱟ᱾ ᱛᱮᱦᱮᱧ ᱟᱢ ᱦᱚᱸ ᱛᱤᱥ ᱦᱚᱸ ᱢᱩᱥᱠᱤᱞ ᱨᱮ ᱵᱟᱭ ᱯᱟᱲᱟᱣ ᱦᱚᱪᱚ ᱢᱟ᱾ ᱟᱢ ᱢᱩᱥᱠᱤᱞ ᱨᱮ ᱛᱤᱥ ᱦᱚᱸ ᱵᱟᱭ ᱯᱟᱲᱟᱣ ᱦᱚᱪᱚ ᱢᱟ᱾ ᱵᱟᱹᱲᱤᱡᱟᱜ ᱨᱮ ᱛᱤᱥ ᱦᱚᱸ ᱵᱟᱭ ᱛᱟᱦᱮᱸ ᱦᱚᱪᱚ ᱢᱟ᱾ ᱵᱟᱹᱲᱤᱡᱟᱜ ᱥᱮᱫ ᱛᱤᱥ ᱦᱚᱸ ᱵᱟᱭ ᱥᱮᱱ ᱦᱚᱪᱚ ᱢᱟ᱾ ᱵᱟᱹᱲᱤᱡᱟᱜ ᱠᱚ ᱛᱤᱥ ᱦᱚᱸ ᱵᱟᱭ ᱨᱚᱲ ᱦᱚᱪᱚ ᱢᱟ᱾ ᱵᱟᱹᱲᱤᱡᱟᱜ ᱠᱚ ᱛᱤᱥ ᱦᱚᱸ ᱵᱟᱭ ᱦᱩᱫᱤᱥ ᱦᱚᱪᱚ ᱢᱟ᱾ ᱟᱢᱟᱜ ᱵᱚᱡᱷᱟ ᱡᱤᱥᱩ ᱢᱟᱹᱥᱤ ᱴᱷᱮᱱ ᱡᱤᱢᱟᱹᱭ ᱢᱮ᱾ तो अपना बोझ यहोवा पर डाल दे, वह तुझे संभालेगा। ᱩᱱᱤ ᱟᱢᱮ ᱥᱟᱢᱵᱲᱟᱣ ᱢᱮᱭᱟ᱾ अपना बोझ यहोवा पर डाल दे, वह तुझे संभालेगा। वह धर्मी लोग कभी ना टलने देगा, टलने ना देगा। ᱛᱤᱥ ᱦᱚᱸ ᱢᱩᱥᱠᱤᱞ ᱨᱮ ᱵᱟᱭ ᱧᱩᱨᱦᱟᱹ ᱦᱚᱪᱚ ᱢᱟ, ᱛᱤᱥ ᱦᱚᱸ ᱢᱩᱥᱠᱤᱞ ᱨᱮ ᱵᱟᱭ ᱯᱟᱲᱟᱣ ᱦᱚᱪᱚ ᱢᱟ᱾ ᱚᱱᱟᱛᱮ ᱛᱮᱦᱮᱧ ᱱᱚᱰᱮ ᱛᱤᱱᱟᱹᱜ ᱵᱚᱱ ᱦᱮᱡ ᱟᱠᱟᱱ ᱫᱩᱞᱟᱹᱲᱤᱭᱟᱹ ᱜᱚᱜᱚ ᱠᱚ, ᱵᱟᱵᱟ ᱠᱚ ᱛᱤᱧ, ᱵᱚᱭᱦᱟ ᱠᱚ ᱛᱤᱧ, ᱡᱚᱛᱚ ᱠᱚ ᱱᱚᱰᱮ ᱟᱵᱚ ᱫᱚ ᱚᱱᱛᱚᱨ ᱵᱷᱤᱛᱨᱤ ᱠᱷᱚᱱ ᱟᱵᱚᱨᱮᱱ ᱵᱟᱵᱟ ᱤᱥᱚᱨ ᱵᱚᱱ ᱥᱟᱨᱦᱟᱣᱮᱭᱟ᱾ ᱩᱱᱤ ᱴᱷᱮᱱ ᱵᱚᱱ ᱠᱚᱭᱟ, ᱩᱱᱤ ᱴᱷᱮᱱ ᱵᱚᱱ ᱵᱤᱱᱛᱤᱭᱟ, ᱩᱱᱤ ᱵᱚᱱ ᱞᱟᱹᱭ ᱟᱭᱟ, ᱩᱱᱤ ᱵᱚᱱ ᱥᱚᱫᱚᱨ ᱟᱭᱟ, ᱩᱱᱤ ᱟᱵᱚᱣᱟᱜ ᱢᱩᱥᱠᱤᱞᱟᱜ ᱮ ᱪᱟᱵᱟᱭᱟ, ᱩᱱᱤ ᱟᱵᱚᱣᱟᱜ ᱠᱚᱥᱴᱚᱭ ᱪᱟᱵᱟᱭᱟ, ᱩᱱᱤ ᱟᱵᱚᱣᱟᱜ ᱫᱩᱠ ᱮ ᱪᱟᱵᱟᱭᱟ, ᱩᱱᱤ ᱟᱵᱚᱣᱟᱜ ᱵᱟᱹᱲᱤᱡ ᱟᱭ ᱪᱟᱵᱟᱭᱟ᱾ ᱚᱱᱟᱛᱮ ᱡᱤᱥᱩ ᱢᱟᱹᱥᱤ ᱧᱩᱛᱩᱢ ᱛᱮ ᱠᱚᱭ ᱡᱚᱝ ᱢᱮ᱾ ᱡᱤᱥᱩ ᱢᱟᱹᱥᱤ ᱠᱟᱱ ᱜᱮᱭᱟ ᱟᱢ ᱨᱮᱱ ᱵᱟᱵᱟᱧᱪᱟᱣᱤᱡ᱾ ᱡᱚᱛᱚ ᱠᱤᱪᱷᱩ ᱩᱱᱤ ᱞᱟᱹᱭ ᱪᱟᱵᱟᱣᱟᱭ ᱢᱮ, ᱡᱚᱛᱚᱣᱟᱜ ᱡᱤᱢᱟᱹ ᱪᱟᱵᱟᱣᱟᱭ ᱢᱮ, ᱩᱲᱩᱡ ᱩᱲᱯᱟᱹᱲ ᱞᱟᱹᱭᱟᱭ ᱢᱮ᱾ ᱩᱲᱩᱡ ᱩᱲᱯᱟᱹᱲ ᱞᱟᱹᱭᱟᱭ ᱯᱮ, ᱪᱮᱫ ᱠᱚ ᱢᱩᱥᱠᱤᱞᱟᱜ ᱢᱮᱱᱟᱜ ᱛᱟᱯᱮᱭᱟ, ᱪᱮᱫ ᱠᱚ ᱠᱚᱢᱡᱳᱨᱤ ᱢᱮᱱᱟᱜ ᱛᱟᱯᱮᱭᱟ᱾ ᱡᱤᱥᱩ ᱢᱟᱹᱥᱤ ᱢᱚᱱᱮ ᱛᱮ ᱞᱟᱹᱭᱟᱭ ᱢᱮ᱾ ᱱᱚᱰᱮ ᱮ ᱢᱮᱱᱫᱟ, "अपना बोझ यहोवा पर डाल दे, वह तुझे संभालेगा।" ᱟᱢᱟᱜ ᱵᱚᱡᱷᱟ ᱡᱚᱛᱚ ᱡᱤᱥᱩ ᱢᱟᱹᱥᱤ ᱡᱤᱢᱟᱹᱣᱟᱭ ᱢᱮ, ᱩᱱᱤ ᱟᱢᱮ ᱥᱟᱢᱵᱲᱟᱣ ᱢᱮᱭᱟ᱾ वो धर्मी लोगों को कभी टलने ना देगा। धर्मी लोगों को कभी टलने ना देगा। ᱫᱷᱚᱨᱚᱢ ᱦᱚᱲ ᱠᱚᱫᱚ ᱢᱩᱥᱠᱤᱞ ᱨᱮ ᱵᱟᱭ ᱯᱟᱲᱟᱣ ᱦᱚᱪᱚ ᱠᱚᱣᱟ᱾ ᱛᱮᱦᱮᱧ ᱟᱢ ᱦᱚᱸᱢ ᱫᱷᱚᱨᱚᱢ ᱜᱮᱭᱟ, ᱮᱱᱛᱮ ᱡᱤᱥᱩ ᱢᱟᱹᱥᱤᱭᱟᱜ ᱧᱩᱛᱩᱢᱮᱢ ᱧᱩᱢᱮᱫ ᱛᱟᱭᱟ᱾ ᱡᱤᱥᱩ ᱢᱟᱹᱥᱤᱢ ᱯᱟᱸᱡᱟᱭᱮᱫᱮ ᱠᱟᱱᱟ᱾ ᱡᱤᱥᱩ ᱢᱟᱹᱥᱤ ᱨᱮᱢ ᱵᱤᱥᱣᱟᱹᱥ ᱟᱠᱟᱱᱟ᱾ ᱡᱤᱥᱩ ᱢᱟᱹᱥᱤ ᱨᱮᱢ ᱵᱷᱚᱨᱥᱟ ᱟᱠᱟᱱᱟ᱾ ᱡᱤᱥᱩ ᱢᱟᱹᱥᱤᱢ ᱦᱚᱦᱚᱣᱟᱭ ᱠᱟᱱᱟ ᱥᱮᱛᱟᱜ ᱟᱹᱭᱩᱵ᱾ ᱥᱚᱯᱛᱟ ᱨᱮ ᱢᱤᱫ ᱫᱤᱱ ᱩᱯᱟᱹᱥᱮᱢ ᱫᱚᱦᱚᱭᱮᱫ ᱠᱟᱱᱟ᱾ ᱥᱚᱯᱛᱟ ᱨᱮ ᱢᱤᱫ ᱫᱤᱱ ᱩᱯᱟᱹᱥᱮᱢ ᱫᱚᱦᱚᱭᱮᱫ ᱠᱟᱱᱟ, ᱡᱤᱥᱩ ᱢᱟᱹᱥᱤᱢ ᱦᱚᱦᱚᱣᱟᱭ ᱠᱟᱱᱟ᱾ ᱚᱱᱟᱛᱮ ᱡᱤᱥᱩ ᱢᱟᱹᱥᱤ ᱢᱩᱥᱠᱤᱞ ᱨᱮ ᱵᱟᱭ ᱯᱟᱲᱟᱣ ᱦᱚᱪᱚ ᱟᱢᱟ᱾ ᱡᱤᱥᱩ ᱢᱟᱹᱥᱤ ᱟᱢᱟᱜ ᱜᱷᱟᱨᱚᱸᱡᱽ ᱨᱮᱱ ᱢᱟᱹᱞᱤᱠ ᱮ ᱦᱩᱭ ᱠᱟᱱᱟ᱾ ᱡᱤᱥᱩ ᱢᱟᱹᱥᱤ ᱟᱢᱟᱜ ᱚᱱᱛᱚᱨ ᱟᱛᱢᱟ ᱨᱮᱱ ᱢᱟᱹᱞᱤᱠ ᱮ ᱦᱩᱭ ᱠᱟᱱᱟ᱾ ᱟᱢᱟᱜ ᱡᱚᱛᱚ ᱥᱚᱢᱚᱥᱭᱟ ᱡᱤᱥᱩ ᱢᱟᱹᱥᱤᱢ ᱞᱟᱹᱭᱟᱭ ᱠᱟᱱᱟ ᱥᱮᱛᱟᱜ ᱟᱹᱭᱩᱵ᱾ ᱫᱤᱱ ᱨᱮᱭᱟᱜ ᱫᱚ ᱟᱹᱭᱩᱵ ᱮᱢ ᱞᱟᱹᱭᱟᱭ ᱠᱟᱱᱟ ᱟᱨ ᱟᱹᱭᱩᱵ ᱨᱮᱭᱟᱜ ᱫᱚ ᱥᱮᱛᱟᱜ ᱮᱢ ᱞᱟᱹᱭᱟᱭ ᱠᱟᱱᱟ᱾ ᱫᱤᱱᱢᱟᱱ ᱨᱮᱭᱟᱜ ᱫᱚ ᱮᱱᱟᱱ ᱱᱤᱛ ᱦᱟᱸᱜ ᱟᱹᱭᱩᱵ ᱵᱚᱱ ᱞᱟᱹᱭᱟ ᱟᱨ ᱢᱤᱫ ᱧᱤᱫᱟᱹ ᱨᱮᱭᱟᱜ ᱫᱚ ᱥᱮᱛᱟᱜ ᱵᱚᱱ ᱞᱟᱹᱭᱟᱭ ᱠᱟᱱᱟ᱾ ᱚᱱᱟᱛᱮ ᱡᱚᱛᱚᱭ ᱟᱸᱡᱚᱢᱮᱫ ᱠᱟᱱᱟ ᱡᱤᱥᱩ ᱢᱟᱹᱥᱤ ᱟᱨ ᱟᱸᱡᱚᱢ ᱠᱟᱛᱮ ᱮ ᱵᱩᱜᱤ ᱠᱟᱢ ᱠᱟᱱᱟ᱾ ᱛᱮᱦᱮᱧ ᱚᱱᱠᱟᱱᱤᱡ ᱡᱤᱥᱩ ᱴᱷᱮᱱᱮᱢ ᱦᱮᱡ ᱟᱠᱟᱱᱟ, ᱚᱱᱠᱟᱱᱤᱡ ᱡᱤᱥᱩ ᱴᱷᱮᱱᱮᱢ ᱠᱚᱭ ᱡᱚᱝ ᱫᱟ, ᱚᱱᱠᱟᱱᱤᱡ ᱡᱤᱥᱩᱭᱮᱢ ᱥᱟᱨᱦᱟᱣ ᱫᱮ ᱠᱟᱱᱟ᱾ ᱢᱟ ᱦᱩᱫᱤᱥᱚᱜ ᱢᱮ, ᱛᱮᱦᱮᱧ ᱡᱤᱥᱩ ᱢᱟᱹᱥᱤ ᱟᱢ ᱞᱟᱹᱜᱤᱫ ᱛᱤᱱᱟᱹᱜ ᱢᱟᱨᱟᱝ ᱟᱜ ᱮ ᱠᱟᱹᱢᱤᱭᱮᱫᱟ᱾ ᱚᱠᱚᱭ ᱦᱚᱸ ᱚᱱᱠᱟᱱᱟᱜ ᱵᱟᱠᱚ ᱠᱟᱹᱢᱤ ᱫᱟᱲᱮᱭᱟᱜᱼᱟ, ᱚᱠᱚᱭ ᱦᱚᱸ ᱚᱱᱠᱟᱱᱟᱜ ᱡᱤᱱᱤᱥ ᱠᱚ ᱵᱟᱠᱚ ᱪᱤᱠᱟ ᱫᱟᱲᱮᱭᱟᱜᱼᱟ᱾ ᱮᱠᱢᱟᱛᱨᱚ ᱩᱱᱤ ᱡᱤᱥᱩ ᱢᱟᱹᱥᱤ ᱜᱮ ᱠᱟᱹᱢᱤ ᱫᱟᱲᱮᱭᱟᱜᱼᱟ᱾ ᱚᱱᱟᱛᱮ ᱛᱮᱦᱮᱧ ᱡᱤᱥᱩ ᱨᱮ ᱵᱤᱥᱣᱟᱥᱚᱜ ᱯᱮ᱾ ᱟᱢᱟᱜ ᱡᱚᱛᱚ ᱠᱤᱪᱷᱩ ᱞᱟᱹᱭ ᱪᱟᱵᱟ, ᱡᱤᱢᱟᱹ ᱪᱟᱵᱟᱣᱟᱭ ᱢᱮ ᱡᱤᱥᱩ ᱢᱟᱹᱥᱤ᱾ ᱡᱚᱛᱚ ᱠᱤᱪᱷᱩ ᱞᱟᱹᱭ ᱪᱟᱵᱟ ᱟᱨ ᱡᱤᱢᱟᱹ ᱪᱟᱵᱟᱣᱟᱭ ᱢᱮ᱾ ᱡᱚᱛᱚ ᱦᱚᱲᱟᱜ ᱜᱮ ᱢᱩᱥᱠᱤᱞ ᱢᱮᱱᱟᱜ ᱛᱟᱵᱚᱱᱟ᱾ ᱫᱷᱟᱹᱨᱛᱤ ᱨᱮ ᱚᱱᱠᱟᱱ ᱦᱚᱲ ᱚᱠᱚᱭ ᱦᱚᱸ ᱵᱟᱹᱱᱩᱜ ᱠᱚᱣᱟ ᱡᱮ ᱢᱩᱥᱠᱤᱞᱟᱜ ᱵᱟᱹᱱᱩᱜ ᱛᱟᱠᱚᱣᱟ᱾ ᱡᱟᱦᱟᱸ ᱛᱤᱱᱟᱹᱜ ᱵᱟᱝ ᱡᱟᱦᱟᱸ ᱛᱤᱱᱟᱹᱜ ᱢᱩᱥᱠᱤᱞᱟᱜ ᱛᱟᱦᱮᱱ ᱜᱮᱭᱟ᱾ ᱛᱮᱦᱮᱧ ᱚᱱᱟ ᱢᱩᱥᱠᱤᱞᱟᱜ ᱠᱚᱫᱚ ᱮᱠᱮᱱ ᱡᱤᱥᱩ ᱜᱮ ᱪᱟᱵᱟ ᱫᱟᱲᱮᱭᱟᱜᱼᱟ᱾ ᱡᱤᱥᱩ ᱜᱮ ᱵᱟᱧᱪᱟᱣ ᱫᱟᱲᱮᱭᱟᱢᱟ᱾ ᱡᱤᱥᱩ ᱜᱮ ᱢᱚᱡᱽ ᱫᱟᱲᱮᱭᱟᱢᱟ᱾ ᱡᱤᱥᱩ ᱜᱮ ᱚᱣᱟᱨ ᱫᱟᱲᱮᱭᱟᱢᱟ᱾ ᱡᱤᱥᱩ ᱜᱮ ᱛᱷᱤᱨ ᱦᱚᱪᱚ ᱫᱟᱲᱮᱭᱟᱢᱟ᱾ ᱡᱤᱥᱩ ᱜᱮ ᱟᱢᱟᱜ ᱡᱤᱣᱤ ᱨᱟᱲᱮᱡ ᱫᱟᱲᱮᱭᱟᱛᱟᱢᱟ᱾ ᱚᱠᱚᱭ ᱦᱚᱸ ᱟᱢᱟᱜ ᱡᱤᱣᱤ ᱫᱚ ᱵᱟᱠᱚ ᱨᱟᱲᱮᱡ ᱫᱟᱲᱮᱭᱟᱛᱟᱢᱟ᱾ ᱚᱠᱚᱭ ᱦᱚᱸ ᱟᱢ ᱫᱚ ᱵᱟᱠᱚ ᱢᱚᱡᱽ ᱫᱟᱲᱮᱭᱟᱢᱟ᱾ ᱚᱠᱚᱭ ᱦᱚᱸ ᱟᱢ ᱫᱚ ᱥᱮᱨᱢᱟ ᱡᱤᱭᱚᱱ ᱛᱮ ᱵᱟᱠᱚ ᱤᱫᱤ ᱥᱮᱴᱮᱨ ᱫᱟᱲᱮᱭᱟᱢᱟ᱾ ᱡᱤᱥᱩ ᱜᱮ ᱟᱢᱮ ᱢᱚᱡᱽ ᱫᱟᱲᱮᱭᱟᱢᱟ᱾ ᱡᱤᱥᱩ ᱜᱮ ᱟᱢᱟᱜ ᱡᱤᱣᱤ ᱨᱟᱲᱮᱡ ᱫᱟᱲᱮᱭᱟᱜᱼᱟ᱾ ᱟᱨ ᱡᱤᱥᱩ ᱜᱮ ᱟᱢ ᱫᱚ ᱥᱮᱨᱢᱟ ᱡᱤᱭᱚᱱ ᱛᱮ ᱤᱫᱤ ᱥᱮᱴᱮᱨ ᱫᱟᱲᱮᱭᱟᱢᱟ᱾ ᱚᱱᱟᱛᱮ ᱫᱮᱞᱟ, ᱛᱮᱦᱮᱧ ᱟᱢᱟᱜ ᱡᱚᱛᱚᱣᱟᱜ ᱩᱲᱤᱡ ᱩᱲᱯᱟᱹᱲ ᱞᱟᱹᱭ ᱪᱟᱵᱟᱣᱟᱭ ᱢᱮ ᱡᱤᱥᱩ ᱢᱟᱹᱥᱤ᱾ ᱟᱢᱟᱜ ᱡᱚᱛᱚ ᱢᱩᱥᱠᱤᱞᱟᱜ ᱡᱤᱥᱩ ᱢᱟᱹᱥᱤ ᱩᱲᱤᱡ ᱩᱲᱯᱟᱹᱲ ᱞᱟᱹᱭ ᱪᱟᱵᱟᱣᱟᱭ ᱢᱮ᱾ ᱟᱨ ᱡᱤᱥᱩ ᱫᱚ ᱟᱢᱮ ᱵᱟᱧᱪᱟᱣ ᱢᱮᱭᱟ᱾ ᱟᱢᱮ ᱵᱟᱧᱪᱟᱣ ᱢᱮᱭᱟ᱾ ᱟᱨ ᱛᱤᱥ ᱜᱮ ᱢᱩᱥᱠᱤᱞ ᱨᱮ ᱵᱟᱭ ᱯᱟᱲᱟᱣ ᱦᱚᱪᱚᱣᱟᱢᱟ᱾ ᱛᱤᱥ ᱜᱮ ᱵᱤᱰᱟᱹᱣ ᱨᱮ ᱵᱟᱭ ᱥᱮᱴᱮᱨ ᱦᱚᱪᱚᱣᱟᱢᱟ᱾ ᱛᱤᱥ ᱜᱮ ᱥᱟᱭᱛᱟᱱ ᱴᱷᱮᱱ ᱵᱟᱭ ᱵᱤᱰᱟᱹᱣ ᱦᱚᱪᱚ ᱢᱮᱭᱟ᱾ ᱮᱱᱛᱮ ᱡᱤᱥᱩ ᱢᱟᱹᱥᱤ ᱧᱩᱛᱩᱢ ᱛᱮ ᱟᱢᱮᱢ ᱠᱚᱭ ᱡᱚᱝ ᱠᱟᱱᱟ᱾ ᱟᱢᱟᱜ ᱡᱚᱛᱚᱣᱟᱜ ᱡᱤᱥᱩᱭᱮᱢ ᱞᱟᱹᱭᱟᱭ ᱠᱟᱱᱟ᱾ ᱞᱟᱹᱭᱟᱭ ᱢᱮ ᱟᱨᱦᱚᱸ ᱡᱤᱥᱩ᱾ ᱥᱚᱫᱚᱨᱟᱭ ᱢᱮ ᱟᱨᱦᱚᱸ ᱡᱤᱥᱩ᱾ ᱵᱟᱰᱟᱭ ᱦᱚᱪᱚᱭᱮᱢ ᱡᱤᱥᱩ ᱢᱟᱹᱥᱤ, ᱛᱮᱦᱮᱧ ᱱᱚᱰᱮᱢ ᱦᱮᱡ ᱟᱠᱟᱱᱟ ᱢᱮᱱᱛᱮ᱾ ᱡᱤᱥᱩ ᱟᱢ ᱥᱟᱨᱦᱟᱣᱮ ᱟᱨ ᱡᱤᱥᱩ ᱟᱢ ᱞᱟᱹᱭᱟᱭ ᱢᱮ᱾ ᱟᱢᱟᱜ ᱠᱚᱥᱴᱚ ᱡᱤᱥᱩᱭᱮ ᱪᱟᱵᱟᱭ ᱛᱟᱢᱟ᱾ ᱟᱢᱟᱜ ᱴᱮᱱᱥᱚᱱ ᱡᱤᱥᱩᱭᱮ ᱪᱟᱵᱟᱭ ᱛᱟᱢᱟ᱾ ᱟᱢᱟᱜ ᱦᱩᱫᱤᱥ ᱪᱤᱱᱛᱟᱹ ᱡᱤᱥᱩᱭᱮ ᱪᱟᱵᱟᱭ ᱛᱟᱢᱟ᱾ ᱟᱨ ᱢᱚᱡᱽ ᱟᱨ ᱥᱟᱱᱛᱤ ᱟᱨ ᱥᱩᱞᱩᱠ ᱛᱮ ᱡᱤᱥᱩᱭᱮ ᱫᱚᱦᱚ ᱢᱮᱭᱟ᱾ ᱛᱮᱦᱮᱧ ᱱᱚᱰᱮ ᱟᱹᱰᱤ ᱩᱛᱟᱹᱨ ᱦᱚᱲ ᱵᱚᱱ ᱦᱮᱡ ᱟᱠᱟᱱᱟ᱾ ᱟᱵᱚᱣᱟᱜ ᱨᱮᱸᱜᱮᱡ ᱛᱟᱦᱮᱸ ᱠᱟᱱᱟ, ᱤᱧ ᱫᱚ ᱢᱚᱝᱜᱚᱞᱵᱟᱨ ᱦᱤᱞᱳᱜ ᱤᱧ ᱪᱟᱞᱟᱜᱼᱟ ᱟᱨ ᱢᱚᱝᱜᱚᱞᱵᱟᱨ ᱦᱤᱞᱳᱜ ᱤᱧ ᱠᱚᱭᱟ, ᱵᱤᱱᱛᱤᱭᱟ, ᱞᱟᱹᱭᱟᱹᱧ ᱡᱤᱥᱩ ᱢᱟᱹᱥᱤ᱾ ᱟᱨ ᱛᱮᱦᱮᱧ ᱮᱢ ᱦᱮᱡ ᱟᱠᱟᱱᱟ, ᱞᱟᱹᱭᱟᱭ ᱢᱮ, ᱞᱟᱹᱭᱟᱭ ᱢᱮ ᱡᱤᱥᱩ ᱢᱟᱹᱥᱤ᱾ ᱵᱩᱜᱤ ᱢᱮᱭᱟ ᱡᱤᱥᱩ ᱢᱟᱹᱥᱤ, ᱵᱟᱧᱪᱟᱣ ᱢᱮᱭᱟ ᱡᱤᱥᱩ ᱢᱟᱹᱥᱤ, ᱜᱚᱲᱚ ᱟᱢᱟᱭ ᱡᱤᱥᱩ ᱢᱟᱹᱥᱤ, ᱢᱟᱨᱥᱟᱞ ᱟᱢᱟᱭ ᱡᱤᱥᱩ ᱢᱟᱹᱥᱤ, ᱥᱩᱞᱩᱠ ᱢᱮᱭᱟ ᱡᱤᱥᱩ ᱢᱟᱹᱥᱤ, ᱫᱟᱲᱮ ᱦᱚᱪᱚ ᱢᱮᱭᱟ ᱡᱤᱥᱩ ᱢᱟᱹᱥᱤ᱾ ᱚᱱᱟᱛᱮ ᱫᱮᱞᱟ ᱛᱮᱦᱮᱧ ᱟᱢᱟᱜ ᱚᱱᱛᱚᱨ ᱨᱮ, ᱟᱢᱟᱜ ᱢᱚᱱᱮ ᱨᱮ, ᱟᱢᱟᱜ ᱡᱤᱣᱤ ᱨᱮ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱮᱱᱛᱮ ᱩᱱᱤ ᱜᱮ ᱟᱢᱨᱮᱱ ᱢᱟᱹᱞᱤᱠ ᱠᱟᱱᱟᱭ᱾ ᱩᱱᱤ ᱟᱢᱮ ᱵᱟᱧᱪᱟᱣ ᱢᱮᱭᱟ, ᱩᱱᱤ ᱟᱢᱮ ᱜᱚᱲᱚ ᱟᱢᱟ, ᱟᱢᱟᱜ ᱫᱩᱠ ᱮ ᱪᱟᱵᱟᱭᱟ, ᱟᱢᱟᱜ ᱠᱚᱥᱴᱚᱭ ᱪᱟᱵᱟᱭᱟ, ᱟᱨ ᱢᱚᱡᱽ ᱜᱮ ᱟᱨ ᱱᱟᱯᱟᱭ ᱜᱮ ᱫᱚᱦᱚ ᱢᱮᱭᱟ᱾ ᱢᱟᱨᱥᱟᱞ ᱨᱮ ᱟᱹᱭᱩᱨ ᱢᱮᱭᱟ, ᱢᱟᱨᱥᱟᱞ ᱨᱮ ᱞᱟᱦᱟ ᱢᱮᱭᱟ, ᱢᱟᱨᱥᱟᱞ ᱨᱮ ᱛᱟᱲᱟᱢ ᱤᱫᱤ ᱦᱚᱪᱚ ᱢᱮᱭᱟ, ᱟᱨ ᱵᱟᱝ ᱫᱚᱭ ᱛᱚᱦᱚᱫ ᱦᱚᱪᱚᱣᱟᱢ, ᱟᱨ ᱵᱟᱝ ᱫᱚᱭ ᱜᱷᱩᱨ ᱦᱚᱪᱚᱣᱟᱢ, ᱟᱨ ᱪᱮᱫ ᱞᱮᱠᱟ ᱛᱮᱦᱚᱸ ᱟᱢ ᱪᱮᱛᱟᱱ ᱨᱮ ᱢᱩᱥᱠᱤᱞ ᱟᱜ ᱠᱚᱫᱚ ᱵᱟᱭ ᱯᱟᱲᱟᱣ ᱦᱚᱪᱚᱭᱟ ᱡᱤᱥᱩ᱾ ᱚᱱᱟᱛᱮ ᱫᱮᱞᱟ ᱛᱮᱦᱮᱧ ᱟᱢ ᱫᱚ ᱡᱤᱥᱩ ᱴᱷᱮᱱ ᱠᱚᱭᱡᱚᱝ ᱢᱮ, ᱟᱢ ᱫᱚ ᱡᱤᱥᱩ ᱴᱷᱮᱱ ᱠᱚᱭᱡᱚᱝ ᱢᱮ, ᱟᱨ ᱡᱤᱥᱩ ᱢᱟᱹᱥᱤ ᱞᱟᱹᱭᱟᱭ ᱢᱮ ᱟᱢᱟᱜ ᱜᱷᱟᱨᱚᱸᱡᱽ ᱨᱮᱭᱟᱜ, ᱟᱢᱟᱜ ᱦᱚᱲᱢᱚ ᱨᱮᱭᱟᱜ, ᱟᱢᱟᱜ ᱟᱰᱮᱯᱟᱥᱮ ᱩᱰᱩᱠ ᱫᱩᱣᱟᱹᱨ ᱠᱚ ᱨᱮᱭᱟᱜ, ᱟᱢᱨᱮᱱ ᱯᱮᱲᱟ ᱠᱚᱣᱟᱜ, ᱟᱢᱨᱮᱱ ᱜᱟᱛᱮ ᱠᱚᱣᱟᱜ ᱡᱚᱛᱚ ᱢᱩᱥᱠᱤᱞᱟᱜ ᱞᱟᱹᱭᱟᱭ ᱢᱮ ᱡᱤᱥᱩ ᱢᱟᱹᱥᱤ, ᱟᱨ ᱡᱤᱥᱩ ᱫᱚ ᱚᱱᱟ ᱥᱟᱱᱟᱢ ᱢᱩᱥᱠᱤᱞᱟᱜ ᱠᱚ ᱪᱟᱵᱟᱭ ᱛᱟᱢᱟ᱾ ᱦᱟᱞᱮᱞᱩᱭᱟ, ᱦᱟᱞᱮᱞᱩᱭᱟ᱾ ᱵᱟᱭᱵᱮᱞ ᱜᱮ ᱦᱚᱨ ᱫᱚ, ᱵᱟᱭᱵᱮᱞ ᱜᱮ ᱰᱟᱦᱟᱨ ᱫᱚ, ᱵᱟᱭᱵᱮᱞ ᱜᱮ ᱥᱟᱹᱨᱤ ᱡᱤᱭᱚᱱ ᱠᱟᱛᱷᱟ ᱠᱟᱱᱟ᱾ ᱵᱟᱭᱵᱮᱞ ᱜᱮ ᱦᱚᱨ ᱫᱚ, ᱵᱟᱭᱵᱮᱞ ᱜᱮ ᱰᱟᱦᱟᱨ ᱫᱚ, ᱵᱟᱭᱵᱮᱞ ᱜᱮ ᱥᱮ ᱵᱚᱭᱦᱟ ᱧᱮᱞ ᱢᱮ, ᱥᱮ ᱵᱚᱭᱦᱟ ᱧᱮᱞ ᱢᱮ, ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ, ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ᱾ ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ, ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ᱾ ᱚᱱᱟᱛᱮ ᱵᱟᱭᱵᱮᱞ ᱯᱩᱛᱷᱤ ᱨᱮᱭᱟᱜ ᱠᱟᱛᱷᱟ ᱠᱚ ᱟᱸᱡᱚᱢ ᱯᱮ᱾ ᱟᱨ ᱵᱟᱭᱵᱮᱞ ᱯᱩᱛᱷᱤ ᱨᱮ ᱡᱤᱥᱩ ᱚᱠᱟᱭ ᱢᱮᱱᱮᱫ ᱠᱟᱱ, ᱚᱱᱟ ᱫᱚ ᱥᱟᱹᱨᱤᱭᱟᱜ ᱠᱟᱱ ᱜᱮᱭᱟ᱾ ᱟᱨ ᱚᱱᱟᱛᱮ ᱛᱮᱦᱮᱧ ᱟᱢ ᱵᱩᱜᱤ ᱟᱨ ᱵᱟᱧᱪᱟᱣ ᱧᱟᱢ ᱫᱟ, ᱦᱚᱨ ᱠᱚ ᱧᱟᱢᱮ ᱠᱟᱱᱟ ᱡᱤᱥᱩ ᱧᱩᱛᱩᱢ ᱛᱮ᱾ ᱦᱟᱞᱮᱞᱩᱭᱟ᱾ ᱮᱯᱮᱞ ᱜᱮ ᱦᱚᱨ ᱫᱚ, ᱮᱯᱮᱞ ᱜᱮ ᱰᱟᱦᱟᱨ ᱫᱚ, ᱮᱯᱮᱞ ᱜᱮ ᱦᱚᱨ ᱫᱚ, ᱮᱯᱮᱞ ᱜᱮ ᱰᱟᱦᱟᱨ ᱫᱚ, ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ, ᱮᱯᱮᱞ ᱜᱮ ᱥᱟᱹᱨᱤ ᱡᱤᱭᱚᱱ ᱠᱟᱛᱷᱟ ᱠᱟᱱᱟ᱾ ᱢᱟᱥᱮ ᱵᱚᱭᱦᱟ ᱯᱟᱲᱦᱟᱣ ᱢᱮ, ᱢᱟᱥᱮ ᱵᱚᱭᱦᱟ ᱟᱸᱡᱚᱢ ᱢᱮ, ᱮᱯᱮᱞ ᱜᱮ ᱥᱟᱹᱨᱤ ᱦᱟᱞᱮᱞᱩᱭᱟ᱾ ᱚᱱᱟᱛᱮ ᱛᱮᱦᱮᱧ ᱵᱟᱭᱵᱮᱞ ᱠᱟᱱ ᱜᱮᱭᱟ ᱥᱟᱹᱨᱤ ᱡᱤᱭᱚᱱ ᱠᱟᱛᱷᱟ ᱫᱚ᱾ ᱚᱱᱟᱛᱮ ᱛᱮᱦᱮᱧ ᱵᱟᱭᱵᱮᱞ ᱯᱩᱛᱷᱤ ᱨᱮ ᱛᱤᱱᱟᱹᱜ ᱠᱚ ᱯᱟᱹᱛᱭᱟᱹᱜ ᱠᱟᱱᱟ, ᱩᱱᱠᱩ ᱫᱚ ᱡᱤᱥᱩ ᱢᱟᱹᱥᱤ ᱨᱮᱠᱚ ᱯᱟᱹᱛᱭᱟᱹᱜ ᱠᱟᱱᱟ᱾ ᱵᱟᱭᱵᱮᱞ ᱯᱩᱛᱷᱤ ᱨᱮᱭᱟᱜ ᱠᱟᱛᱷᱟ ᱛᱤᱱᱟᱹᱜ ᱦᱚᱲ ᱠᱚ ᱥᱮᱱᱟᱜ ᱠᱟᱱᱟ, ᱩᱱᱠᱩ ᱫᱚ ᱡᱤᱥᱩᱣᱟᱜ ᱠᱟᱛᱷᱟ ᱠᱚ ᱥᱮᱱᱟᱜ ᱠᱟᱱᱟ᱾ ᱛᱮᱦᱮᱧ ᱟᱢ ᱫᱚ ᱵᱟᱭᱵᱮᱞ ᱯᱩᱛᱷᱤ ᱨᱮᱭᱟᱜ ᱠᱟᱛᱷᱟ ᱠᱚᱢ ᱥᱮᱱᱟᱜ ᱠᱟᱱᱟ, ᱚᱱᱟᱛᱮ ᱡᱤᱥᱩᱣᱟᱜ ᱠᱟᱛᱷᱟᱢ ᱥᱮᱱᱟᱜ ᱠᱟᱱᱟ᱾ ᱚᱱᱟᱛᱮ ᱡᱤᱥᱩ ᱢᱟᱹᱥᱤ ᱫᱚ ᱟᱢ ᱵᱩᱜᱤ ᱢᱮ ᱞᱟᱹᱜᱤᱫ ᱫᱚ ᱵᱟᱭ ᱵᱤᱞᱚᱢᱟ᱾ ᱟᱢ ᱵᱩᱜᱤ ᱢᱮ ᱞᱟᱹᱜᱤᱫ ᱫᱚ ᱵᱟᱭ ᱥᱚᱢᱚᱭ ᱦᱟᱛᱟᱣᱟ, ᱟᱹᱰᱤ ᱩᱥᱟᱹᱨᱟ ᱜᱮ ᱵᱩᱜᱤ ᱢᱮᱭᱟ᱾ ᱮᱱᱛᱮ ᱡᱚᱛᱚᱣᱟᱜ ᱯᱨᱚᱵᱷᱩ ᱡᱤᱥᱩ ᱢᱟᱹᱥᱤ ᱟᱢ ᱥᱮᱱᱟᱜ ᱠᱟᱱᱟ ᱟᱨ ᱡᱤᱥᱩ ᱢᱟᱹᱥᱤᱭᱟᱜ ᱠᱟᱛᱷᱟ ᱦᱩᱠᱩᱢ ᱠᱚᱢ ᱵᱟᱛᱟᱣᱮᱫ ᱠᱟᱱ ᱛᱟᱭᱟ᱾ ᱚᱱᱟᱛᱮ ᱛᱮᱦᱮᱧ ᱱᱚᱣᱟ ᱢᱚᱝᱜᱚᱞᱵᱟᱨ ᱫᱤᱱ ᱟᱨ ᱱᱚᱣᱟ ᱢᱤᱱᱛᱤ ᱥᱚᱵᱷᱟ ᱫᱤᱱ ᱨᱮ ᱡᱤᱥᱩ ᱫᱚ ᱟᱢᱮ ᱫᱟᱭᱟ ᱟᱠᱟᱫ ᱢᱮᱭᱟ᱾ ᱡᱤᱥᱩ ᱫᱚ ᱟᱢᱮ ᱵᱮᱸᱜᱮᱫ ᱠᱟᱜ ᱢᱮᱭᱟ᱾ ᱡᱤᱥᱩ ᱫᱚ ᱟᱢᱮ ᱫᱩᱞᱟᱹᱲᱮᱫ ᱢᱮ ᱠᱟᱱᱟ᱾ ᱡᱤᱥᱩ ᱫᱚ ᱟᱢᱮ ᱢᱟᱨᱥᱟᱞ ᱟᱢ ᱠᱟᱱᱟ᱾ ᱡᱤᱥᱩ ᱫᱚ ᱟᱢᱟᱜ ᱠᱚᱭ ᱡᱚᱝ ᱟᱸᱡᱚᱢᱮᱫ ᱠᱟᱱᱟ᱾ ᱡᱤᱥᱩ ᱫᱚ ᱟᱢᱟᱜ ᱨᱟᱜ ᱠᱚᱭ ᱟᱸᱡᱚᱢᱮᱫ ᱠᱟᱱᱟ᱾ ᱚᱱᱟᱛᱮ ᱛᱮᱦᱮᱧ ᱟᱢᱟᱜ ᱚᱱᱛᱚᱨ ᱨᱮ, ᱟᱢᱟᱜ ᱢᱚᱱᱮ ᱨᱮ ᱯᱨᱚᱵᱷᱩ ᱡᱤᱥᱩ ᱢᱟᱹᱥᱤ ᱦᱚᱦᱚᱣᱟᱭ ᱢᱮ᱾ ᱟᱨ ᱯᱨᱚᱵᱷᱩ ᱡᱤᱥᱩ ᱢᱟᱹᱥᱤ ᱟᱢᱮ ᱵᱩᱜᱤ ᱠᱟᱢᱟ᱾ ᱯᱨᱚᱵᱷᱩ ᱡᱤᱥᱩ ᱢᱟᱹᱥᱤ ᱟᱢᱟᱜ ᱚᱱᱛᱚᱨ ᱨᱮ ᱚᱠᱟ ᱵᱟᱹᱲᱤᱡᱟᱜ ᱢᱮᱱᱟᱜᱼᱟ, ᱚᱠᱟ ᱢᱩᱥᱠᱤᱞᱟᱜ ᱢᱮᱱᱟᱜᱼᱟ, ᱚᱱᱟ ᱛᱮᱦᱮᱧ ᱪᱟᱵᱟᱭᱮᱫ ᱛᱟᱢᱟ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 14 ᱨᱮᱭᱟᱜ 27 ᱨᱮ ᱢᱮᱱᱮᱫ ᱠᱟᱱᱟ᱾ ᱡᱚᱦᱚᱱᱮ ᱚᱞ ᱠᱟᱜ ᱵᱷᱟᱹᱜᱤ ᱥᱚᱢᱵᱟᱫ 14 ᱨᱮᱭᱟᱜ 27 ᱨᱮ ᱢᱮᱱᱮᱫ ᱠᱟᱱᱟ, "मैं तुम्हें शांति दिया जाता हूँ, अपनी शांति तुम्हें देता हूँ। जैसा संसार देता, वैसा मैं तुम्हें नहीं देता। तुम्हारा मन व्याकुल ना हो और ना डरे।" ᱡᱤᱥᱩ ᱚᱱᱟ ᱠᱟᱛᱷᱟᱭ ᱢᱮᱱᱮᱫ ᱠᱟᱱᱟ᱾ ᱯᱟᱲᱦᱟᱣ ᱢᱮ᱾ ᱥᱩᱞᱩᱠ ᱤᱧ ᱫᱚᱦᱚ ᱦᱚᱴᱚᱣᱟᱯᱮ ᱠᱟᱱᱟ, ᱤᱧᱟᱹᱜ ᱥᱩᱞᱩᱠ ᱤᱧ ᱮᱢᱟᱯᱮ ᱠᱟᱱᱟ᱾ ᱫᱷᱟᱹᱨᱛᱤᱭᱮ ᱮᱢᱚᱜ ᱠᱟᱱ ᱞᱮᱠᱟ ᱫᱚ ᱵᱟᱝ ᱮᱢᱟᱯᱮ ᱠᱟᱱᱟ᱾ ᱟᱯᱮᱭᱟᱜ ᱢᱚᱱ ᱫᱚ ᱟᱞᱚ ᱠᱷᱟᱫᱽ ᱵᱟᱫᱟᱜ ᱛᱟᱯᱮ ᱢᱟ ᱟᱨ ᱟᱞᱚ ᱫᱩᱨᱩᱠᱤᱭᱟᱹᱜ ᱛᱟᱯᱮ ᱢᱟ᱾ ᱟᱢᱮᱱ᱾ ᱥᱩᱞᱩᱠ ᱤᱧ ᱫᱚᱦᱚ ᱦᱚᱴᱚ ᱟᱯᱮ ᱠᱟᱱᱟ᱾ ᱟᱨ ᱟᱯᱮᱭᱟᱜ ᱢᱚᱱ ᱠᱚᱫᱚ ᱟᱞᱚ ᱠᱷᱟᱫᱽ ᱵᱟᱫᱟᱜ ᱛᱟᱯᱮ ᱢᱟ ᱟᱨ ᱟᱞᱚ ᱵᱚᱛᱚᱨᱚᱜ ᱛᱟᱯᱮ ᱢᱟ᱾ ᱟᱞᱚ ᱯᱮ ᱵᱚᱛᱚᱨᱚᱜᱼᱟ᱾ ᱫᱷᱟᱹᱨᱛᱤ ᱮᱢᱚᱜ ᱠᱟᱱ ᱞᱮᱠᱟ ᱫᱚ ᱵᱟᱝ, ᱵᱤᱡᱽ ᱠᱚ᱾ ᱫᱷᱟᱹᱨᱛᱤ ᱮᱢᱚᱜ ᱠᱟᱱ ᱞᱮᱠᱟᱱᱟᱜ ᱫᱚ ᱵᱟᱝ, ᱡᱤᱥᱩ ᱫᱚ ᱵᱟᱝ᱾ ᱚᱱᱠᱟᱱᱟᱜ ᱫᱚ ᱵᱟᱝ᱾ ᱱᱚᱰᱮ ᱢᱮᱱᱫᱟ, संसार देता वैसा मैं तुम्हें नहीं देता। ᱚᱠᱟ ᱫᱷᱟᱹᱨᱛᱤ ᱮᱢᱚᱜ ᱠᱟᱱᱟ, ᱚᱱᱠᱟ ᱫᱚ ᱵᱟᱹᱧ ᱮᱢᱚᱜ ᱠᱟᱱᱟ ᱤᱧ ᱫᱚ᱾ ᱚᱱᱟᱛᱮ ᱟᱢᱟᱜ ᱢᱚᱱ ᱠᱚᱫᱚ ᱟᱞᱚ ᱠᱷᱟᱫ ᱵᱟᱫᱟᱜ ᱛᱟᱢ ᱢᱟ ᱟᱨ ᱟᱞᱚᱢ ᱵᱚᱛᱚᱨᱚᱜᱼᱟ᱾ ᱫᱷᱟᱹᱨᱛᱤ ᱮᱢᱚᱜ ᱠᱟᱱ ᱞᱮᱠᱟ ᱫᱚ ᱚᱱᱠᱟ ᱤᱧ ᱵᱟᱹᱧ ᱮᱢᱚᱜ ᱠᱟᱱᱟ, ᱡᱤᱥᱩᱭᱮ ᱢᱮᱱᱫᱟ᱾ ᱫᱷᱟᱹᱨᱛᱤ ᱚᱠᱟ ᱮᱢᱚᱜ ᱠᱟᱱᱟ, ᱚᱱᱠᱟ ᱫᱚ ᱵᱟᱹᱧ ᱮᱢᱚᱜ ᱠᱟᱱᱟ᱾ ᱚᱱᱠᱟ ᱫᱚ ᱚᱱᱟᱛᱮ ᱟᱢᱟᱜ ᱢᱚᱱ ᱠᱚᱫᱚ ᱟᱞᱚ ᱠᱷᱟᱫ ᱵᱟᱫᱟᱜ ᱛᱟᱢ ᱢᱟ ᱟᱨ ᱟᱞᱚᱢ ᱵᱚᱛᱚᱨᱚᱜᱼᱟ᱾ ᱥᱩᱞᱩᱠ ᱤᱧ ᱫᱚᱦᱚ ᱦᱚᱴᱚ ᱟᱯᱮ ᱠᱟᱱᱟ, ᱥᱟᱱᱛᱤ ᱤᱧ ᱫᱚᱦᱚ ᱦᱚᱴᱚ ᱟᱯᱮ ᱠᱟᱱᱟ᱾ ᱫᱷᱟᱹᱨᱛᱤ ᱮᱢᱚᱜ ᱠᱟᱱ ᱞᱮᱠᱟᱱᱟᱜ ᱫᱚ ᱵᱟᱝ, ᱵᱤᱡ ᱠᱚ ᱟᱡ ᱮ ᱮᱢᱚᱜ ᱠᱟᱱ ᱞᱮᱠᱟᱱᱟᱜ᱾ ᱚᱱᱟᱛᱮ ᱟᱢ ᱫᱚ ᱟᱞᱚᱢ ᱦᱩᱫᱤᱥᱚᱜᱼᱟ, ᱟᱞᱚᱢ ᱠᱷᱟᱫ ᱵᱟᱫᱟᱜ ᱛᱟᱢᱟ ᱢᱚᱱᱮ ᱡᱤᱣᱤ ᱠᱚ᱾ ᱡᱤᱥᱩ ᱢᱟᱹᱥᱤ ᱟᱢᱮ ᱵᱮᱸᱜᱮᱫ ᱠᱚᱜ ᱢᱮᱭᱟ᱾ ᱟᱢ ᱪᱮᱛᱟᱱ ᱨᱮ ᱫᱟᱭᱟ ᱢᱮᱱᱟᱜᱼᱟ, ᱟᱢ ᱪᱮᱛᱟᱱ ᱨᱮ ᱵᱟᱧᱪᱟᱣ ᱢᱮᱱᱟᱜᱼᱟ, ᱟᱢ ᱪᱮᱛᱟᱱ ᱨᱮ ᱫᱩᱞᱟᱹᱲ ᱢᱮᱱᱟᱜᱼᱟ, ᱟᱢ ᱪᱮᱛᱟᱱ ᱨᱮ ᱵᱷᱳᱨ ᱢᱮᱱᱟᱜᱼᱟ᱾ ᱡᱤᱥᱩ ᱢᱟᱹᱥᱤ ᱚᱱᱟ ᱜᱮᱭ ᱢᱮᱱᱫᱟ, ᱤᱧ ᱫᱚ ᱥᱩᱞᱩᱠ ᱤᱧ ᱮᱢᱟᱫ ᱯᱮ ᱠᱟᱱᱟ᱾ ᱫᱷᱟᱹᱨᱛᱤᱭᱮ ᱮᱢᱚᱜ ᱠᱟᱱ ᱞᱮᱠᱟ ᱤᱧ ᱫᱚ ᱵᱟᱹᱧ ᱮᱢᱟ ᱯᱮ ᱠᱟᱱᱟ᱾ ᱚᱱᱟᱛᱮ ᱟᱯᱮᱭᱟᱜ ᱡᱤᱣᱤ ᱫᱚ ᱟᱞᱚ ᱠᱷᱟᱫ ᱵᱟᱫᱟᱜ ᱛᱟᱯᱮ ᱢᱟ ᱟᱨ ᱟᱞᱚ ᱯᱮ ᱵᱚᱛᱚᱨᱚᱜᱼᱟ, ᱟᱞᱚ ᱯᱮ ᱵᱚᱛᱚᱨᱚᱜᱼᱟ᱾ ᱛᱤᱦᱤᱧ ᱡᱤᱥᱩ ᱟᱵᱚᱣᱟᱜ ᱠᱚᱭ ᱡᱚᱝ ᱟᱸᱡᱚᱢ ᱫᱟ᱾ ᱡᱤᱥᱩ ᱟᱵᱚᱣᱟᱜ ᱵᱤᱱᱛᱤ ᱟᱸᱡᱚᱢ ᱫᱟ᱾ ᱡᱤᱥᱩ ᱟᱵᱚ ᱛᱩᱞᱩᱡ ᱮ ᱛᱟᱦᱮᱱ ᱠᱟᱱᱟ᱾ ᱡᱤᱥᱩ ᱟᱵᱚᱣᱟᱜ ᱢᱤᱢᱤᱫ ᱦᱚᱨ ᱰᱟᱦᱟᱨ ᱮ ᱩᱫᱩᱜ ᱟᱵᱚᱱ ᱠᱟᱱᱟ᱾ ᱡᱤᱥᱩ ᱟᱵᱚᱣᱟᱜ ᱦᱚᱨ ᱰᱟᱦᱟᱨ ᱮ ᱩᱫᱩᱜ ᱟᱵᱚᱱ ᱠᱟᱱᱟ ᱟᱨ ᱵᱟᱹᱲᱤᱡᱟᱜ ᱠᱚ ᱠᱷᱚᱱᱮ ᱵᱟᱧᱪᱟᱣ ᱵᱚᱱ ᱠᱟᱱᱟ᱾ ᱨᱩᱣᱟᱹ ᱦᱟᱹᱥᱩ, ᱫᱩᱠ ᱠᱚᱥᱴᱚ, ᱵᱷᱟᱵᱽᱱᱟ ᱪᱤᱱᱛᱟᱹ, ᱢᱩᱥᱠᱤᱞᱟᱜ, ᱟᱭᱢᱟ ᱞᱮᱠᱟᱱᱟᱜ ᱦᱟᱨᱚᱱ ᱪᱤᱱᱛᱟᱹ ᱠᱚ ᱡᱤᱥᱩᱭᱮ ᱪᱟᱵᱟᱭᱮᱫ ᱠᱟᱱ ᱛᱟᱵᱚᱱᱟ᱾ ᱚᱱᱟᱛᱮ ᱞᱟᱹᱭᱟᱭ ᱢᱮ, ᱡᱤᱥᱩ, ᱟᱢ ᱪᱮᱫ ᱞᱮᱠᱟᱱᱟᱜ ᱦᱟᱨᱚᱱ ᱪᱤᱱᱛᱟᱹ ᱠᱚᱥᱴᱚ ᱨᱮ ᱢᱮᱱᱟᱜ ᱢᱮᱭᱟ? ᱛᱤᱱᱟᱹᱜ ᱢᱟᱨᱟᱝ ᱢᱩᱥᱠᱤᱞᱟᱜ ᱠᱚ ᱟᱢ ᱪᱮᱛᱟᱱ ᱨᱮ ᱯᱟᱲᱟᱣ ᱟᱠᱟᱱᱟ? ᱛᱤᱱᱟᱹᱜ ᱢᱟᱨᱟᱝ ᱫᱩᱠ ᱠᱚ ᱟᱢ ᱪᱮᱛᱟᱱ ᱨᱮ ᱯᱟᱲᱟᱣ ᱟᱠᱟᱱᱟ? ᱟᱨ ᱡᱤᱥᱩ ᱫᱚ ᱟᱢᱮ ᱵᱷᱚᱨᱟᱢ ᱠᱟᱱᱟ᱾ ᱡᱤᱥᱩ ᱫᱚ ᱟᱢᱮ ᱫᱟᱲᱮ ᱦᱚᱪᱚᱭᱮᱫ ᱢᱮ ᱠᱟᱱᱟ᱾ ᱡᱤᱥᱩ ᱫᱚ ᱟᱢᱮ ᱢᱟᱨᱥᱟᱞᱟᱢ ᱠᱟᱱᱟ᱾ ᱡᱤᱥᱩ ᱫᱚ ᱟᱭᱟᱜ ᱫᱟᱲᱮ ᱨᱮᱱᱟᱜ ᱛᱤ ᱛᱮ ᱪᱟᱯᱚᱭᱮᱫ ᱢᱮ ᱠᱟᱱᱟ᱾ ᱡᱤᱥᱩ ᱫᱚ ᱟᱢ ᱵᱩᱜᱤ ᱟᱨ ᱵᱟᱧᱪᱟᱣ ᱨᱮᱭᱟᱜ ᱵᱷᱚᱨ ᱠᱚ ᱮᱢᱟᱢ ᱠᱟᱱᱟ᱾ ᱚᱱᱟᱛᱮ ᱛᱮᱦᱮᱧ ᱚᱱᱛᱚᱨ ᱵᱷᱤᱛᱨᱤ ᱠᱷᱚᱱ ᱡᱤᱥᱩ ᱞᱟᱹᱭᱟᱭ ᱢᱮ᱾ ᱡᱤᱥᱩ ᱞᱟᱹᱭᱟᱭ ᱢᱮ ᱚᱱᱛᱚᱨ ᱵᱷᱤᱛᱨᱤ ᱠᱷᱚᱱ, ᱟᱨ ᱡᱤᱥᱩ ᱟᱢᱮ ᱵᱩᱜᱤ ᱛᱟᱢ ᱠᱟᱱᱟ᱾ ᱡᱤᱥᱩ ᱟᱢᱮ ᱫᱟᱲᱮ ᱦᱚᱪᱚᱭᱮᱫ ᱢᱮ ᱠᱟᱱᱟ᱾ ᱡᱤᱥᱩ ᱟᱢᱮ ᱵᱷᱚᱨᱟᱢ ᱠᱟᱱᱟ᱾ ᱡᱤᱥᱩ ᱟᱢᱮ ᱢᱟᱨᱥᱟᱞᱟᱢ ᱠᱟᱱᱟ᱾ ᱡᱤᱥᱩ ᱟᱢ ᱪᱮᱛᱟᱱ ᱨᱮ ᱫᱟᱭᱟ ᱢᱮᱱᱟᱜ ᱛᱟᱭᱟ᱾ ᱵᱟᱭ ᱵᱟᱹᱜᱤᱭᱟᱢᱟ ᱟᱨ ᱵᱟᱭ ᱟᱹᱲᱤᱥ ᱢᱮᱭᱟ ᱟᱨ ᱛᱤᱥ ᱦᱚᱸ ᱵᱟᱭ ᱟᱲᱟᱜ ᱜᱤᱰᱤ ᱠᱟᱢᱟ᱾ ᱡᱤᱥᱩ ᱟᱢᱮ ᱫᱩᱞᱟᱹᱲ ᱢᱮ ᱜᱮᱭᱟ, ᱡᱤᱥᱩ ᱟᱢᱮ ᱵᱷᱚᱨᱟᱢ ᱜᱮᱭᱟ, ᱡᱤᱥᱩ ᱟᱢᱮ ᱢᱟᱨᱥᱟᱞᱟᱢ ᱜᱮᱭᱟ, ᱡᱤᱥᱩ ᱟᱢᱮ ᱫᱟᱲᱮ ᱦᱚᱪᱚ ᱢᱮ ᱜᱮᱭᱟ ᱟᱨ ᱡᱤᱥᱩ ᱟᱢ ᱪᱮᱛᱟᱱ ᱨᱮ ᱟᱹᱰᱤ ᱜᱟᱱ ᱵᱷᱚᱨ ᱠᱚᱭ ᱮᱢᱟᱢᱟ᱾ ᱛᱮᱦᱮᱧ ᱚᱱᱟᱛᱮ ᱠᱚᱭ ᱢᱮ, ᱛᱮᱦᱮᱧ ᱚᱱᱟᱛᱮ ᱵᱤᱱᱛᱤ ᱢᱮ᱾ ᱡᱤᱥᱩ ᱵᱟᱵᱟ ᱟᱢ ᱛᱩᱞᱩᱡ ᱢᱮᱱᱟᱭᱟ, ᱡᱤᱥᱩ ᱵᱟᱵᱟ ᱟᱢ ᱥᱚᱸᱜᱮ ᱢᱮᱱᱟᱭᱟ, ᱡᱤᱥᱩ ᱵᱟᱵᱟ ᱟᱢ ᱪᱮᱛᱟᱱ ᱨᱮ ᱢᱮᱱᱟᱭᱟ, ᱡᱤᱥᱩ ᱵᱟᱵᱟ ᱟᱢ ᱪᱮᱛᱟᱱ ᱨᱮᱭᱟᱜ ᱵᱟᱹᱲᱤᱡᱟᱜ ᱠᱚ ᱪᱟᱵᱟᱭᱟ, ᱡᱤᱥᱩ ᱵᱟᱵᱟ ᱟᱢ ᱪᱮᱛᱟᱱ ᱨᱮᱭᱟᱜ ᱨᱩᱣᱟᱹ ᱦᱟᱹᱥᱩ ᱠᱚ ᱦᱚᱪᱚ ᱜᱤᱰᱤ ᱠᱟᱜᱼᱟ, ᱡᱤᱥᱩ ᱵᱟᱵᱟ ᱛᱤᱥ ᱜᱮ ᱵᱟᱭ ᱟᱲᱟᱜ ᱜᱤᱰᱤ ᱠᱟᱢᱟ᱾ ᱚᱱᱟᱛᱮ ᱛᱮᱦᱮᱧ ᱯᱨᱚᱵᱷᱩ ᱟᱢ ᱨᱮᱱ ᱤᱥᱚᱨ ᱟᱢ ᱛᱩᱞᱩᱡ ᱢᱮᱱᱟᱭᱟ᱾ ᱡᱤᱥᱩ ᱯᱟᱠᱟᱛᱮ ᱢᱮᱱᱫᱟ, ᱫᱷᱟᱹᱨᱛᱤ ᱮᱢᱚᱜ ᱠᱟᱱ ᱞᱮᱠᱟ ᱫᱚ ᱵᱟᱹᱧ ᱮᱢᱟ ᱯᱮ ᱠᱟᱱᱟ᱾ ᱚᱱᱟᱛᱮ ᱟᱞᱚᱯᱮ ᱟᱯᱮᱭᱟᱜ ᱢᱚᱱᱮ ᱡᱤᱣᱤ ᱠᱷᱟᱫ ᱠᱷᱚᱫᱟᱜ ᱛᱟᱯᱮ ᱢᱟ ᱟᱨ ᱟᱞᱚᱯᱮ ᱵᱚᱛᱚᱨᱚᱜᱼᱟ᱾ ᱡᱤᱥᱩ ᱫᱚ ᱢᱚᱡᱟᱜ ᱡᱤᱱᱤᱥ ᱜᱮ ᱮᱢᱚᱜ ᱠᱟᱱᱟ᱾ ᱡᱤᱥᱩ ᱫᱚ ᱵᱷᱟᱜᱮ ᱵᱷᱟᱜᱮ ᱡᱤᱱᱤᱥ ᱮᱢᱚᱜ ᱠᱟᱱᱟ᱾ ᱛᱤᱱᱟᱹᱜ ᱦᱚᱲ ᱡᱤᱥᱩ ᱠᱚ ᱟᱛᱟᱝ ᱠᱮᱭᱟ, ᱩᱱᱠᱩ ᱫᱚ ᱵᱷᱟᱜᱮᱭᱟᱜ ᱡᱤᱱᱤᱥ ᱠᱚ ᱧᱟᱢᱮᱫ ᱠᱟᱱᱟ᱾ ᱛᱮᱦᱮᱧ ᱟᱢ ᱫᱚ ᱡᱤᱥᱩᱢ ᱟᱛᱟᱝ ᱠᱟᱫᱮᱭᱟ, ᱚᱱᱟᱛᱮ ᱵᱷᱟᱜᱮᱭᱟᱜ ᱡᱤᱱᱤᱥ ᱠᱚ ᱧᱟᱢᱟ᱾ ᱚᱱᱟᱛᱮ ᱛᱮᱦᱮᱧ ᱟᱢᱟᱜ ᱢᱚᱱᱮ ᱠᱚᱫᱚ ᱡᱤᱥᱩ ᱢᱟᱹᱥᱤ ᱡᱤᱢᱟᱹᱣᱟᱭ ᱢᱮ᱾ ᱟᱢᱟᱜ ᱢᱚᱱᱮ ᱨᱮ ᱡᱤᱥᱩ ᱢᱟᱹᱥᱤ ᱦᱚᱦᱚᱣᱟᱭ ᱢᱮ᱾ ᱟᱢᱟᱜ ᱢᱚᱱᱮ ᱨᱮ ᱡᱤᱥᱩ ᱢᱟᱹᱥᱤ ᱫᱮᱞᱟᱣᱟᱭ ᱢᱮ᱾ ᱟᱨ ᱡᱤᱥᱩ ᱢᱟᱹᱥᱤ ᱡᱚᱛᱚ ᱞᱮᱠᱟᱱᱟᱜ ᱢᱩᱥᱠᱤᱞᱟᱜ ᱠᱚ ᱟᱢ ᱛᱟᱞᱟ ᱠᱷᱚᱱᱮ ᱩᱰᱩᱠ ᱜᱤᱰᱤ ᱠᱟᱜᱼᱟ᱾ ᱡᱤᱥᱩ ᱢᱟᱹᱥᱤ ᱟᱢ ᱛᱟᱞᱟ ᱠᱷᱚᱱ ᱵᱟᱹᱲᱤᱡᱟᱜ ᱠᱚ ᱚᱪᱚ ᱜᱤᱰᱤ ᱠᱟᱜᱼᱟ᱾ ᱚᱱᱟ ᱵᱷᱚᱨ ᱫᱚ ᱛᱮᱦᱮᱧ ᱟᱢ ᱴᱷᱮᱱᱮ ᱦᱩᱭᱩᱜ ᱞᱮᱠ ᱠᱟᱱᱟ᱾ ᱟᱨᱮᱢ ᱧᱟᱢ ᱠᱟᱫᱟ᱾ ᱟᱨ ᱛᱮᱦᱮᱧᱮᱢ ᱩᱨᱩᱢ ᱠᱟᱫᱟ᱾ ᱟᱨ ᱛᱮᱦᱮᱧᱮᱢ ᱩᱨᱩᱢ ᱠᱟᱫᱟ, ᱵᱟᱰᱟᱭ ᱠᱟᱫᱟ᱾ ᱡᱤᱥᱩ ᱫᱚ ᱟᱢ ᱨᱮᱱ ᱫᱩᱞᱟᱹᱲᱤᱭᱟᱹ ᱤᱥᱚᱨ ᱠᱟᱱᱟᱭ᱾ ᱟᱢᱟᱜ ᱚᱱᱛᱚᱨ ᱨᱮ ᱡᱤᱥᱩ ᱢᱟᱹᱥᱤᱢ ᱦᱚᱦᱚ ᱠᱟᱣᱫᱮᱭᱟ᱾ ᱟᱢᱟᱜ ᱢᱚᱱᱮ ᱡᱤᱣᱤ ᱡᱤᱥᱩᱭᱮ ᱥᱟᱱᱛᱤᱭᱮᱫ ᱠᱟᱱ ᱛᱟᱢᱟ᱾ ᱡᱤᱥᱩᱭᱮ ᱥᱟᱱᱛᱤᱭᱮᱫ ᱠᱟᱱ ᱛᱟᱢᱟ᱾ ᱛᱮᱦᱮᱧ ᱚᱱᱟᱛᱮ ᱟᱢ ᱫᱚ ᱡᱤᱥᱩ ᱴᱷᱮᱱ ᱨᱟᱜ ᱢᱮ᱾ ᱡᱤᱥᱩ ᱢᱟᱹᱥᱤ ᱦᱚᱦᱚᱣᱟᱭ ᱢᱮ᱾ ᱡᱤᱥᱩ ᱢᱟᱹᱥᱤ ᱫᱮᱞᱟᱣᱟᱭ ᱢᱮ᱾ ᱡᱤᱥᱩ ᱢᱟᱹᱥᱤ ᱟᱢᱮ ᱢᱟᱨᱥᱟᱞ ᱟᱢᱟ᱾ ᱟᱢᱟᱜ ᱡᱤᱭᱚᱱ ᱨᱮ ᱡᱤᱥᱩᱣᱟᱜ ᱫᱩᱞᱟᱹᱲ ᱢᱮᱱᱟᱜᱼᱟ᱾ ᱟᱢ ᱪᱮᱛᱟᱱ ᱨᱮ ᱡᱤᱥᱩᱣᱟᱜ ᱵᱷᱚᱨ ᱠᱚ ᱢᱮᱱᱟᱜᱼᱟ᱾ ᱛᱤᱥ ᱜᱮ ᱵᱟᱭ ᱟᱲᱟᱜ ᱜᱤᱰᱤ ᱠᱟᱢᱟ ᱟᱨ ᱵᱟᱝ ᱫᱚᱭ ᱵᱟᱹᱜᱤᱭᱟᱢ᱾ ᱮᱱᱛᱮ ᱩᱱᱤ ᱜᱮ ᱟᱢ ᱨᱮᱱ ᱢᱟᱨᱥᱟᱞᱤᱡ ᱫᱚ, ᱩᱱᱤ ᱜᱮ ᱟᱢ ᱨᱮᱱ ᱵᱷᱚᱨ ᱮᱢᱚᱭᱤᱡ ᱫᱚ, ᱩᱱᱤ ᱟᱢᱮ ᱫᱟᱭᱟᱣᱟᱢ ᱠᱟᱱᱟ᱾ ᱛᱮᱦᱮᱧ ᱚᱱᱟᱛᱮ ᱡᱤᱥᱩᱣᱟᱜ ᱫᱩᱞᱟᱹᱲ ᱫᱚ ᱟᱢ ᱴᱷᱮᱱ ᱢᱮᱱᱟᱜᱼᱟ᱾ ᱡᱤᱥᱩᱣᱟᱜ ᱵᱷᱚᱨ ᱫᱚ ᱟᱢ ᱴᱷᱮᱱ ᱢᱮᱱᱟᱜᱼᱟ᱾ ᱡᱤᱥᱩᱣᱟᱜ ᱢᱟᱨᱥᱟᱞ ᱫᱚ ᱟᱢ ᱴᱷᱮᱱ ᱢᱮᱱᱟᱜᱼᱟ᱾ ᱡᱤᱥᱩ ᱟᱢᱟᱜ ᱨᱳᱜᱽ ᱠᱟᱨᱚᱱ ᱠᱚᱭ ᱪᱟᱵᱟᱭᱮᱫ ᱠᱟᱱᱟ᱾ ᱡᱤᱥᱩ ᱟᱢᱟᱜ ᱨᱳᱜᱽ ᱠᱟᱨᱚᱱ ᱠᱚᱭ ᱪᱟᱵᱟᱭᱮᱫ ᱠᱟᱱᱟ᱾ ᱡᱤᱥᱩ ᱟᱢᱟᱜ ᱚᱱᱛᱚᱨ ᱡᱤᱣᱤ ᱨᱟᱲᱮᱡ ᱮᱫ ᱛᱟᱢᱟ᱾ ᱦᱟᱞᱮᱞᱩᱭᱟ᱾ ᱚᱱᱟᱛᱮ ᱛᱮᱦᱮᱧ ᱟᱢ ᱨᱮᱱ ᱤᱥᱚᱨ ᱵᱟᱵᱟ ᱵᱟᱲᱮ ᱥᱟᱨᱦᱟᱣᱮᱢ, ᱮᱱᱛᱮ ᱩᱱᱤ ᱟᱢᱮ ᱵᱷᱚᱨᱟᱢ ᱠᱟᱱᱟ᱾ ᱟᱢᱟᱜ ᱚᱱᱛᱚᱨ ᱨᱮᱱ ᱢᱟᱹᱞᱤᱠ ᱫᱚ ᱩᱱᱤ ᱠᱟᱱᱟᱭ᱾ ᱚᱱᱟᱛᱮ ᱛᱮᱦᱮᱧ ᱡᱤᱥᱩ ᱢᱟᱹᱥᱤ ᱟᱢᱮ ᱵᱷᱚᱨᱟᱢ ᱠᱟᱱᱟ, ᱟᱢᱮ ᱫᱟᱲᱮ ᱦᱚᱪᱚᱭᱮᱫ ᱢᱮ ᱠᱟᱱᱟ ᱟᱨ ᱚᱱᱛᱚᱨ ᱨᱮ ᱟᱡ ᱮ ᱨᱟᱡᱚᱜ ᱠᱟᱱᱟ᱾ ᱦᱟᱞᱮᱞᱩᱭᱟ᱾ ᱱᱚᱣᱟ ᱫᱷᱟᱹᱨᱛᱤ ᱡᱤᱥᱩᱭ ᱛᱩᱫᱟᱜ ᱠᱟᱱᱟ᱾ ᱪᱮᱛᱟᱱ ᱨᱮ ᱡᱤᱥᱩ ᱨᱩᱣᱟᱹ ᱦᱟᱹᱥᱩ ᱢᱮᱱᱟᱜ᱾ ᱨᱩᱣᱟᱹ ᱦᱟᱹᱥᱩ ᱠᱚ ᱡᱤᱥᱩ ᱪᱟᱵᱟᱭ ᱛᱟᱞᱮ ᱢᱮ᱾ ᱨᱩᱣᱟᱹ ᱦᱟᱹᱥᱩ ᱫᱚ ᱡᱤᱥᱩ ᱪᱟᱵᱟᱭ ᱛᱟᱞᱮ ᱢᱮ᱾ ᱟᱢ ᱵᱮᱜᱚᱨ ᱫᱚ ᱡᱤᱥᱩ ᱵᱟᱧᱪᱟᱣ ᱵᱟᱹᱱᱩᱜᱼᱟ᱾ ᱟᱢ ᱵᱮᱜᱚᱨ ᱫᱚ ᱡᱤᱥᱩ ᱵᱟᱧᱪᱟᱣ ᱵᱟᱹᱱᱩᱜᱼᱟ᱾ ᱨᱩᱣᱟᱹ ᱦᱟᱹᱥᱩ ᱫᱚ ᱡᱤᱥᱩ ᱪᱟᱵᱟᱭ ᱛᱟᱞᱮ᱾ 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 ᱨᱩᱣᱟᱹ ᱦᱟᱹᱥᱩ ᱡᱤᱥᱩᱭ ᱪᱟᱵᱟᱭ ᱛᱟᱵᱚᱱᱟ᱾ ᱟᱵᱚᱣᱟᱜ ᱵᱟᱹᱲᱤᱡᱟᱜ ᱡᱤᱥᱩᱭ ᱪᱟᱵᱟᱭ ᱛᱟᱵᱚᱱᱟ᱾ ᱟᱨ ᱧᱮᱞ ᱯᱮ, ᱛᱤᱦᱤᱧ ᱡᱤᱥᱩ ᱟᱹᱰᱤ ᱜᱟᱱ ᱦᱚᱲ ᱴᱷᱮᱱ ᱯᱮᱨᱮᱡ ᱟᱵᱚᱱ ᱠᱟᱱᱟ᱾ ᱚᱱᱟᱛᱮ ᱫᱮᱞᱟ ᱵᱚᱱ ᱛᱤᱸᱜᱩᱜᱼᱟ ᱟᱨ ᱫᱮᱞᱟ ᱠᱚᱭ ᱡᱚᱝ ᱥᱮᱫ ᱵᱚᱱ ᱞᱟᱦᱟᱜ ᱠᱟᱱᱟ᱾ ᱡᱚᱛᱚ ᱦᱚᱲ ᱢᱮᱫ ᱡᱟᱹᱯᱤᱫ ᱟᱨ ᱛᱤ ᱟᱛᱟᱝ ᱠᱟᱛᱮ ᱵᱚᱱ ᱠᱚᱭ ᱡᱚᱝᱟ ᱡᱤᱥᱩ ᱧᱩᱛᱩᱢ ᱛᱮ᱾ ᱟᱢᱮᱱ᱾